ᱫᱟᱲᱮ ᱧᱩᱨ ᱫᱚ, ᱫᱩᱠ ᱛᱮᱛᱮᱱ ᱟᱨ ᱵᱷᱟᱵᱽᱱᱟ ᱦᱚᱸ᱾ ᱤᱫᱤ ᱡᱚᱝ ᱢᱮ ᱥᱟᱱᱟᱢ ᱥᱮᱫ ᱛᱮ, ᱚᱱᱟ ᱨᱮᱜᱮ ᱵᱷᱚᱨᱥᱟ ᱛᱟᱢ᱾ ᱧᱩᱛᱩᱢ ᱛᱟᱭ ᱛᱤᱱᱟᱹᱜ ᱡᱷᱩᱠ, ᱚᱛ ᱨᱮ ᱟᱥᱟᱲ ᱥᱮᱨᱢᱟ ᱦᱟᱹᱥ᱾ ᱧᱩᱛᱩᱢ ᱛᱟᱭ ᱛᱤᱱᱟᱹᱜ ᱡᱷᱩᱠ, ᱚᱛ ᱨᱮ ᱟᱥᱟᱲ ᱥᱮᱨᱢᱟ ᱦᱟᱹᱥ᱾ ᱟᱯᱮ ᱥᱟᱱᱟᱢ ᱠᱚ ᱡᱤᱥᱩ ᱢᱟᱨᱟᱝ, ᱟᱯᱮ ᱛᱤᱱᱟᱹᱜ ᱦᱚᱲ ᱱᱚᱰᱮ ᱯᱮ ᱡᱟᱨᱣᱟ ᱟᱠᱟᱱᱟ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ᱾ ᱤᱧ ᱯᱟᱥᱴᱚᱨ ᱡᱚᱱ ᱢᱩᱨᱢᱩ ᱫᱩᱢᱠᱟ ᱠᱷᱚᱡ ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮᱭᱟᱹᱧ᱾ ᱟᱹᱰᱤ ᱢᱚᱡᱽ ᱚᱠᱛᱮ ᱠᱟᱱᱟ, ᱡᱟᱣᱜᱮ ᱱᱚᱝᱠᱟ ᱜᱮᱵᱚᱱ ᱡᱟᱨᱣᱟᱜ ᱠᱟᱱᱟ ᱟᱨ ᱟᱭᱢᱟ ᱥᱟᱨᱦᱟᱣ ᱤᱧ ᱮᱢᱟᱯᱮ ᱠᱟᱱᱟ᱾ ᱮᱱᱛᱮ ᱥᱚᱢᱚᱭ ᱩᱰᱩᱠ ᱠᱟᱛᱮ ᱟᱯᱮ ᱡᱚᱛᱚ ᱦᱚᱲ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ, ᱦᱳᱯ ᱯᱷᱚᱨ ᱥᱟᱱᱛᱷᱟᱞ ᱪᱮᱱᱮᱞ ᱨᱮ ᱡᱟᱣᱜᱮ ᱯᱮ ᱟᱸᱡᱚᱢᱮᱫ ᱠᱟᱱᱟ᱾ ᱟᱫᱚ ᱛᱤᱦᱤᱧᱟᱜ ᱤᱥᱚᱨᱟᱜ ᱠᱟᱛᱷᱟ ᱟᱸᱡᱚᱢ ᱞᱟᱹᱜᱤᱫ ᱛᱮ ᱫᱮᱞᱟ ᱵᱚᱱ ᱠᱚᱭᱟ ᱤᱥᱚᱨ ᱴᱷᱮᱱ᱾ ᱪᱟᱞᱟᱣᱮᱱ ᱫᱤᱱ ᱠᱚᱨᱮ ᱩᱱᱤ ᱟᱵᱚᱭ ᱢᱚᱡᱽ ᱛᱮ ᱫᱚᱦᱚ ᱟᱠᱟᱫ ᱵᱚᱱᱟ, ᱟᱨ ᱚᱱᱟ ᱞᱟᱹᱜᱤᱫ ᱛᱮ ᱫᱮᱞᱟ ᱵᱚᱱ ᱥᱟᱨᱦᱟᱣᱮᱭᱟ, ᱠᱚᱭ ᱡᱚᱝ ᱥᱮᱞᱮᱫ ᱱᱚᱣᱟ ᱵᱟᱭᱵᱮᱞ ᱥᱴᱟᱰᱤ ᱨᱮᱵᱚᱱ ᱞᱟᱦᱟᱜᱼᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣ ᱤᱥᱚᱨ ᱵᱟᱵᱟ, ᱟᱢ ᱞᱮ ᱥᱟᱨᱦᱟᱣᱮᱫ ᱠᱟᱱᱟ ᱯᱨᱚᱵᱷᱩ᱾ ᱯᱨᱚᱵᱷᱩ, ᱟᱢ ᱫᱚ ᱟᱢᱟᱜ ᱫᱟᱭᱟ ᱟᱨ ᱫᱩᱞᱟᱹᱲ ᱵᱟᱢ ᱠᱚᱢ ᱠᱟᱫᱟ᱾ ᱟᱢ ᱨᱮᱱ ᱯᱨᱚᱡᱟ ᱠᱚ ᱞᱟᱹᱜᱤᱫ, ᱚᱠᱚᱭ ᱟᱢ ᱠᱚ ᱥᱮᱸᱫᱽᱨᱟᱭᱮᱫ ᱢᱮ, ᱩᱱᱠᱩ ᱞᱟᱹᱜᱤᱫ ᱟᱢ ᱫᱚ ᱯᱨᱚᱵᱷᱩ ᱡᱟᱣᱜᱮ ᱥᱟᱯᱲᱟᱣ ᱜᱮᱢ ᱛᱟᱦᱮᱱ ᱠᱟᱱᱟ ᱟᱨᱮᱢ ᱥᱚᱫᱚᱨᱚᱜ ᱠᱟᱱᱟ᱾ ᱟᱨ ᱚᱱᱟ ᱤᱭᱟᱹᱛᱮ ᱯᱨᱚᱵᱷᱩ, ᱟᱹᱰᱤ ᱟᱭᱢᱟ ᱥᱟᱨᱦᱟᱣ ᱟᱢ ᱞᱮ ᱮᱢᱟᱢ ᱠᱟᱱᱟ᱾ ᱛᱮᱦᱮᱧᱟᱜ ᱵᱟᱭᱵᱮᱞ ᱥᱴᱟᱰᱤ ᱨᱮ ᱟᱢᱟᱜ ᱫᱟᱲᱮ, ᱟᱢᱟᱜ ᱥᱚᱱᱚᱛ ᱥᱟᱱᱟ ᱚᱠᱟᱴᱟᱜ ᱠᱟᱱ ᱛᱟᱢ, ᱚᱱᱟ ᱯᱨᱚᱵᱷᱩ ᱥᱚᱫᱚᱨ ᱟᱞᱮ ᱢᱮ, ᱜᱚᱲᱚ ᱟᱞᱮ ᱢᱮ, ᱡᱮᱢᱚᱱ ᱯᱨᱚᱵᱷᱩ ᱟᱢᱟᱜ ᱢᱚᱱᱮ ᱡᱚᱝ ᱞᱮ ᱵᱟᱰᱟᱭ ᱧᱟᱢ ᱟᱨ ᱱᱚᱣᱟ ᱫᱷᱟᱹᱨᱛᱤ ᱨᱮ ᱥᱚᱱᱚᱛ ᱡᱤᱭᱚᱱ ᱞᱮ ᱠᱷᱮᱢᱟᱣ ᱫᱟᱲᱮᱭᱟᱜ᱾ ᱯᱨᱚᱵᱷᱩ, ᱟᱢ ᱟᱢᱟᱜ ᱠᱟᱛᱷᱟ ᱠᱚ ᱦᱚᱛᱮ ᱛᱮᱜᱮ ᱟᱹᱭᱩᱨ ᱞᱮ ᱢᱮ᱾ ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫ ᱠᱟᱱᱟ, ᱠᱚᱭᱮᱜ ᱠᱟᱱᱟᱞᱮ ᱵᱟᱵᱟᱧᱪᱟᱣᱤᱡ ᱡᱤᱥᱩ ᱧᱩᱛᱩᱢ ᱛᱮ, ᱟᱢᱤᱱ᱾ ᱟᱨ ᱢᱤᱫ ᱫᱷᱟᱣ ᱤᱥᱚᱨᱟᱜ ᱜᱮ ᱢᱟᱱ ᱟᱨ ᱤᱡᱽᱡᱚᱛ ᱵᱟᱲᱮ ᱦᱩᱭᱩᱜ ᱛᱟᱭᱢᱟ ᱛᱮᱦᱮᱧᱟᱜ ᱫᱤᱱ ᱞᱟᱹᱜᱤᱫ᱾ ᱛᱮᱦᱮᱧ ᱤᱥᱚᱨᱟᱜ ᱠᱟᱛᱷᱟ ᱠᱷᱚᱱ ᱚᱠᱟ ᱴᱷᱮᱡ ᱪᱟᱞᱟᱣᱮᱱ ᱫᱚᱢ ᱤᱧ ᱚᱠᱟᱴᱟᱜ ᱤᱧ ᱯᱨᱚᱪᱟᱨ ᱞᱮᱫ, ᱚᱸᱰᱮ ᱯᱮ ᱫᱤᱥᱟᱹᱭᱮᱫ ᱠᱟᱱ ᱠᱷᱟᱡ, ᱚᱸᱰᱮ ᱠᱷᱚᱡ ᱞᱟᱦᱟ ᱥᱮᱫ ᱛᱮᱦᱮᱧ ᱪᱮᱫ ᱞᱟᱹᱜᱤᱫ ᱵᱚᱱ ᱠᱩᱨᱩᱢᱩᱴᱩᱭᱟ᱾ ᱟᱨ ᱵᱚᱱ ᱪᱟᱞᱟᱣᱮᱱ ᱵᱟᱨ ᱯᱮ ᱦᱟᱯᱛᱟ ᱠᱷᱚᱡ ᱵᱚᱱ ᱧᱮᱞᱮᱫ ᱠᱟᱱᱟ ᱡᱮ ᱵᱷᱟᱜᱮ ᱥᱚᱢᱵᱟᱫ ᱨᱮᱭᱟᱜ ᱮᱛᱚᱦᱚᱵ ᱫᱚ ᱪᱮᱫ ᱞᱮᱠᱟᱛᱮ ᱦᱩᱭᱱᱟ᱾ ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ ᱛᱮᱵᱚᱱ ᱧᱮᱞᱮᱫ ᱠᱟᱱᱟ, ᱟᱨ ᱡᱚᱦᱚᱱ ᱵᱟᱵᱟᱯᱛᱤᱥᱤ ᱵᱟᱵᱚᱫ ᱛᱮ ᱛᱷᱚᱲᱟ ᱜᱟᱱ ᱵᱚᱱ ᱪᱮᱫ ᱫᱟ᱾ ᱟᱨ ᱱᱚᱰᱮ ᱵᱚᱱ ᱪᱮᱫ ᱫᱟ ᱢᱤᱫᱴᱮᱡ ᱯᱚᱯᱚᱨᱪᱟᱨᱤᱡ ᱟᱨ ᱩᱱᱤᱭᱟᱜ ᱡᱤᱵᱚᱱ ᱪᱮᱫ ᱞᱮᱠᱟ ᱛᱟᱦᱮᱱ ᱡᱟᱹᱨᱩᱲ ᱠᱟᱱᱟ᱾ ᱟᱨ ᱵᱚᱱ ᱧᱮᱞ ᱠᱮᱫᱟ ᱡᱮ ᱪᱮᱫ ᱞᱮᱠᱟ ᱫᱷᱟᱨᱟ ᱛᱟᱦᱮᱸ ᱠᱟᱱ ᱛᱟᱭᱟ ᱪᱟᱞᱟᱣᱮᱱ ᱫᱚᱢ᱾ ᱛᱤᱦᱤᱧ ᱚᱱᱟ ᱠᱷᱚᱡ ᱜᱮ ᱞᱟᱦᱟ ᱥᱮᱫ ᱵᱚᱱ ᱧᱮᱞᱟ᱾ ᱟᱨ ᱡᱚᱛᱚ ᱠᱷᱚᱡ ᱞᱟᱦᱟᱨᱮ ᱵᱟᱭᱵᱮᱞ ᱠᱷᱚᱱ, ᱥᱚᱥᱛᱚᱨ ᱠᱟᱛᱷᱟ ᱠᱷᱚᱱ, ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ, ᱚᱱᱟ ᱨᱮᱭᱟᱜ ᱯᱟᱹᱦᱤᱞ ᱦᱟᱹᱴᱤᱧ, 1 ᱦᱟᱹᱴᱤᱧ ᱨᱮᱱᱟᱜ 6 ᱠᱟᱹᱞᱤᱧ ᱯᱟᱲᱦᱟᱣᱮᱫ ᱛᱟᱵᱚᱱᱟ᱾ ᱯᱟᱹᱦᱤᱞ ᱦᱟᱹᱴᱤᱧ ᱨᱮᱱᱟᱜ 6 ᱠᱟᱹᱞᱤ᱾ ᱱᱚᱰᱮ ᱱᱚᱝᱠᱟ ᱚᱞ ᱠᱟᱱᱟ, ᱡᱚᱦᱚᱱ ᱫᱚ ᱩᱸᱴ ᱩᱵ ᱨᱮᱭᱟᱜ ᱛᱮ ᱟᱝᱜᱽᱨᱚᱵ ᱟᱠᱟᱱ ᱛᱟᱦᱮᱸ ᱠᱟᱱᱟ ᱟᱨ ᱰᱟᱸᱰᱟ ᱨᱮᱫᱚ ᱦᱟᱨᱛᱟ ᱨᱮᱭᱟᱜ ᱯᱟᱴᱷᱮᱭᱟᱜ ᱛᱟᱦᱮᱸ ᱠᱟᱱ ᱛᱟᱭᱟ᱾ ᱟᱨ ᱯᱳᱦᱳ ᱟᱨ ᱵᱤᱨ ᱫᱩᱢᱩᱨ ᱨᱟᱥᱟᱭ ᱡᱚᱢᱮᱫ ᱛᱟᱦᱮᱸ ᱠᱟᱱᱟ᱾ ᱱᱚᱣᱟ ᱢᱤᱫᱴᱮᱡ ᱠᱟᱹᱞᱤ ᱠᱷᱚᱱ ᱪᱮᱫ ᱵᱚᱱ ᱪᱮᱫ ᱫᱟᱲᱮᱭᱟᱜᱼᱟ? ᱛᱮᱦᱮᱧ ᱚᱠᱟᱴᱟᱜ ᱵᱤᱥᱚᱭ ᱠᱟᱱᱟ ᱪᱮᱫ ᱞᱟᱹᱜᱤᱫ, ᱚᱱᱟ ᱫᱚ ᱱᱚᱣᱟ ᱠᱟᱱ ᱜᱮᱭᱟ ᱡᱮ ᱡᱚᱦᱚᱱ ᱟᱨ ᱩᱱᱤᱭᱟᱜ ᱚᱠᱟᱴᱟᱜ ᱦᱚᱨᱚᱜ ᱟᱜ ᱠᱚ ᱛᱟᱦᱮᱸ ᱠᱟᱱᱟ, ᱟᱝᱜᱽᱨᱚᱵ, ᱥᱮ ᱩᱱᱤᱭᱟᱜ ᱡᱚᱢᱟᱜ ᱪᱮᱫ ᱞᱮᱠᱟ ᱛᱟᱦᱮᱸ ᱠᱟᱱ ᱛᱟᱭᱟ᱾ ᱟᱫᱚ ᱱᱚᱝᱠᱟ ᱵᱚᱱ ᱢᱮᱱ ᱫᱟᱲᱮ ᱠᱮᱭᱟ ᱡᱮ ᱢᱤᱫᱴᱮᱡ ᱯᱚᱯᱚᱨᱪᱟᱨᱤ ᱟᱨ ᱩᱱᱤᱭᱟᱜ ᱛᱟᱦᱮᱱ ᱪᱮᱫ ᱞᱮᱠᱟ ᱦᱩᱭᱩᱜ ᱡᱟᱹᱨᱩᱲ ᱠᱟᱱᱟ᱾ ᱢᱤᱫᱴᱮᱡ ᱯᱚᱯᱚᱨᱪᱟᱨᱤ ᱟᱨ ᱩᱱᱤᱭᱟᱜ ᱠᱤᱪᱨᱤᱡ ᱠᱷᱟᱹᱰᱩᱣᱟᱹ, ᱟᱝᱜᱽᱨᱚᱵ ᱠᱚ ᱛᱟᱭ, ᱡᱚᱢ ᱠᱚ ᱛᱟᱭ ᱪᱮᱫ ᱞᱮᱠᱟ ᱠᱟᱱ ᱛᱟᱭᱟ, ᱚᱱᱟ ᱵᱟᱵᱚᱫ ᱛᱮ ᱛᱤᱦᱤᱧ ᱫᱚᱵᱚᱱ ᱧᱮᱞᱟ᱾ ᱱᱚᱰᱮ ᱵᱚᱱ ᱧᱮᱞ ᱞᱮᱠᱷᱟᱡ, ᱯᱟᱹᱦᱤᱞ ᱡᱤᱱᱤᱥ ᱚᱠᱟᱴᱟᱜ ᱵᱚᱱ ᱢᱮᱱ ᱫᱟᱲᱮ ᱠᱮᱭᱟ ᱛᱤᱦᱤᱧᱟᱜ ᱡᱩᱜᱽ ᱦᱤᱥᱟᱹᱵ ᱞᱮᱠᱟᱛᱮ, ᱚᱱᱟ ᱫᱚ ᱯᱷᱮᱥᱚᱱ ᱵᱚᱱ ᱢᱮᱱ ᱫᱟᱲᱮᱭᱟᱜᱼᱟ᱾ ᱡᱚᱦᱚᱱᱟᱜ ᱯᱷᱮᱥᱚᱱ, ᱢᱮᱛᱟᱜ ᱢᱮ ᱩᱱᱤᱭᱟᱜ ᱟᱝᱜᱽᱨᱚᱵ ᱠᱚ᱾ ᱩᱱᱤᱭᱟᱜ ᱟᱝᱜᱽᱨᱚᱵ ᱫᱚ ᱪᱮᱫ ᱛᱟᱦᱮᱸ ᱠᱟᱱᱟ? ᱱᱚᱰᱮ ᱵᱚᱱ ᱯᱟᱲᱦᱟᱣ ᱠᱮᱫᱟ ᱪᱮᱫ ᱞᱮᱠᱟ ᱡᱮ ᱡᱚᱦᱚᱱ ᱫᱚ ᱩᱸᱴ ᱩᱵ ᱨᱮᱭᱟᱜ ᱛᱮ ᱟᱝᱜᱽᱨᱚᱵ ᱟᱠᱟᱱ ᱛᱟᱦᱮᱸ ᱠᱟᱱᱟ᱾ ᱢᱮᱛᱟᱜ ᱢᱮ ᱡᱚᱦᱚᱱ ᱫᱚ ᱩᱱ ᱡᱩᱜᱽ ᱨᱮᱱ, ᱩᱱ ᱥᱚᱢᱚᱭ ᱨᱮᱱ, ᱩᱱ ᱚᱠᱛᱮ ᱚᱠᱚᱭ ᱫᱷᱚᱨᱚᱢ ᱦᱚᱲ ᱠᱚ ᱞᱮᱠᱷᱟᱜ, ᱚᱠᱚᱭ ᱫᱚ ᱟᱹᱭᱩᱨ ᱠᱚᱠᱚ ᱞᱮᱠᱷᱟᱜ ᱠᱟᱱ, ᱩᱱ ᱚᱠᱛᱮ ᱨᱮᱱ ᱦᱚᱲ, ᱢᱮᱛᱟᱜ ᱢᱮ, ᱩᱱ ᱡᱚᱠᱷᱮᱡ ᱫᱚ ᱯᱷᱟᱹᱨᱤᱥᱤ ᱟᱨ ᱥᱟᱫᱩᱠᱤ, ᱩᱱᱠᱩ ᱜᱮ ᱢᱤᱫᱴᱮᱡ ᱡᱷᱩᱸᱰ ᱠᱚ ᱛᱟᱦᱮᱸ ᱠᱟᱱᱟ, ᱢᱤᱫᱴᱮᱡ ᱟᱹᱰᱤ ᱵᱟᱰᱟᱭ ᱦᱚᱲ ᱠᱚ ᱛᱟᱦᱮᱸ ᱠᱟᱱᱟ, ᱚᱠᱚᱭ ᱫᱚ ᱯᱷᱟᱹᱨᱤᱥᱤ ᱟᱨ ᱥᱟᱫᱩᱠᱤ ᱜᱮᱠᱚ ᱛᱟᱦᱮᱸ ᱠᱟᱱᱟ, ᱚᱠᱚᱭ ᱫᱚ ᱥᱚᱢᱟᱡᱽ ᱨᱮ ᱢᱤᱫᱴᱮᱡ ᱫᱷᱚᱨᱚᱢ ᱨᱮᱱᱟᱜ ᱢᱤᱫᱴᱮᱡ ᱱᱚᱢᱩᱱᱟ ᱠᱚ ᱥᱚᱫᱚᱨᱮᱫ ᱠᱟᱱ ᱛᱟᱦᱮᱱᱟ᱾ ᱟᱫᱚ ᱡᱚᱦᱚᱱᱟᱜ ᱠᱤᱪᱨᱤᱡ, ᱡᱚᱦᱚᱱᱟᱜ ᱟᱝᱜᱽᱨᱚᱵ ᱡᱩᱫᱤ ᱵᱚᱱ ᱧᱮᱞ ᱞᱮᱠᱷᱟᱡ, ᱵᱟᱲᱟᱭᱚᱜ ᱠᱟᱱᱟ ᱡᱚᱦᱚᱱ ᱫᱚ ᱯᱷᱟᱹᱨᱤᱥᱤ ᱟᱨ ᱥᱟᱫᱩᱠᱤ ᱠᱚᱣᱟᱜ ᱚᱠᱟᱴᱟᱜ ᱟᱝᱜᱽᱨᱚᱵ ᱛᱟᱦᱮᱸ ᱠᱟᱱ ᱛᱟᱭ, ᱚᱱᱠᱟᱱᱟᱜ ᱟᱝᱜᱽᱨᱚᱵ ᱫᱚ ᱱᱩᱭᱟᱜ ᱫᱚ ᱵᱟᱝ ᱛᱟᱦᱮᱸ ᱠᱟᱱᱟ᱾ ᱡᱚᱦᱚᱱᱟᱜ ᱟᱝᱜᱽᱨᱚᱵ ᱫᱚ ᱥᱟᱫᱩᱠᱤ ᱟᱨ ᱯᱷᱟᱹᱨᱤᱥᱤ ᱠᱚᱣᱟᱜ ᱟᱝᱜᱽᱨᱚᱵ ᱞᱮᱠᱟᱱᱟᱜ ᱫᱚ ᱵᱟᱝ ᱛᱟᱦᱮᱸ ᱠᱟᱱᱟ᱾ ᱚᱱᱠᱟᱱᱟᱜ ᱟᱝᱜᱽᱨᱚᱵ ᱫᱚ ᱵᱟᱭ ᱦᱚᱨᱚᱜ ᱞᱮᱫᱟ᱾ ᱥᱟᱫᱩᱠᱤ ᱟᱨ ᱯᱷᱟᱹᱨᱤᱥᱤ ᱫᱚ ᱚᱠᱟᱴᱟᱜ ᱠᱚ ᱦᱚᱨᱚᱜ ᱵᱟᱲᱟᱭᱮᱫ ᱠᱟᱱ ᱛᱟᱦᱮᱱᱟ, ᱚᱱᱟ ᱫᱚ ᱟᱠᱚᱣᱟᱜ ᱥᱟᱡᱟᱣ ᱞᱟᱹᱜᱤᱫ᱾ ᱢᱮᱛᱟᱜ ᱢᱮ, ᱚᱱᱟ ᱦᱚᱨᱚᱜ ᱠᱟᱛᱮ ᱡᱮᱢᱚᱱ ᱦᱚᱲ ᱥᱟᱢᱟᱝ ᱨᱮ ᱛᱷᱚᱲᱟ ᱜᱟᱱ ᱢᱟᱱ ᱟᱨ ᱤᱡᱽᱡᱚᱛ ᱠᱚ ᱧᱟᱢ, ᱠᱤᱪᱨᱤᱡ ᱨᱮ ᱩᱱᱠᱩᱣᱟᱜ ᱢᱤᱫᱴᱮᱡ ᱟᱹᱰᱤ ᱢᱟᱨᱟᱝ ᱵᱷᱚᱨᱥᱟ ᱛᱟᱦᱮᱸ ᱠᱟᱱ ᱛᱟᱠᱚᱣᱟ᱾ ᱟᱨ ᱟᱯᱱᱟᱨᱟᱜ ᱥᱟᱡᱟᱣ ᱞᱟᱹᱜᱤᱫ ᱛᱮ, ᱦᱤᱱᱫᱤ ᱛᱮ ᱢᱤᱫᱴᱮᱡ ᱥᱚᱵᱫ ᱦᱮᱱᱟᱜᱼᱟ, ᱚᱠᱟᱴᱟᱜ ᱫᱚᱠᱚ ᱢᱮᱛᱟᱜᱼᱟ ᱥᱩᱥᱳᱵᱷᱤᱛ ᱞᱟᱹᱜᱤᱫ᱾ ᱡᱮᱢᱚᱱ ᱤᱧ ᱱᱚᱝᱠᱟᱱᱟᱜ ᱢᱤᱫᱴᱮᱡ ᱠᱳᱴ ᱤᱧ ᱦᱚᱨᱚᱜ ᱠᱟᱜ ᱠᱷᱟᱡ, ᱦᱚᱲ ᱡᱮᱢᱚᱱ ᱠᱚ ᱧᱮᱞᱮᱧ ᱟᱨ ᱠᱚ ᱢᱤᱛᱟᱹᱧ, "ᱦᱮᱸ, ᱟᱹᱰᱤ ᱢᱚᱡᱽ ᱠᱳᱴ ᱮᱢ ᱦᱚᱨᱚᱜ ᱠᱟᱫᱟ, ᱦᱮᱸ, ᱦᱟᱹᱱᱤᱴᱟᱜ ᱯᱟᱥᱴᱚᱨ ᱢᱟ ᱟᱹᱰᱤ ᱢᱚᱡᱽ ᱠᱤᱪᱨᱤᱡ ᱦᱚᱨᱚᱜ ᱠᱟᱫᱟᱭ᱾" ᱟᱫᱚ ᱢᱤᱫᱴᱮᱡ ᱦᱚᱲ ᱥᱟᱢᱟᱝ ᱨᱮ ᱮᱠᱮᱱ ᱵᱟᱦᱨᱮ ᱥᱮᱫ ᱠᱷᱚᱱ ᱢᱤᱫᱴᱮᱡ ᱠᱤᱪᱨᱤᱡ ᱨᱮᱭᱟᱜ ᱚᱠᱟᱴᱟᱜ ᱟᱝᱜᱽᱨᱚᱵ ᱛᱟᱦᱮᱸ ᱠᱟᱱ ᱛᱟᱠᱚ ᱥᱟᱫᱩᱠᱤ ᱟᱨ ᱯᱷᱟᱹᱨᱤᱥᱤ ᱠᱚᱣᱟᱜ, ᱚᱱᱠᱟᱱᱟᱜ ᱟᱝᱜᱽᱨᱚᱵ ᱫᱚ ᱡᱚᱦᱚᱱ ᱫᱚ ᱵᱟᱭ ᱦᱚᱨᱚᱜ ᱞᱮᱫᱟ᱾ ᱢᱮᱛᱟᱜ ᱢᱮ, ᱡᱚᱦᱚᱱ ᱟᱭᱟᱜ ᱥᱮᱣᱟ ᱨᱮᱭᱟᱜ ᱜᱚᱴᱟ ᱡᱤᱭᱚᱱ ᱨᱮ, ᱯᱩᱨᱟᱹ ᱥᱚᱢᱚᱭ ᱨᱮ, ᱛᱤᱱᱟᱹᱜ ᱫᱤᱱ ᱦᱟᱹᱵᱤᱡ ᱚᱱᱟ ᱫᱷᱟᱹᱨᱛᱤ ᱨᱮ ᱩᱱᱤ ᱛᱟᱦᱮᱸ ᱠᱟᱱᱟ, ᱩᱱᱤ ᱫᱚ ᱢᱚᱡᱽ ᱟᱝᱜᱽᱨᱚᱵ ᱛᱮ ᱵᱟᱭ ᱵᱩᱞᱟᱹᱣ ᱚᱪᱚ ᱞᱮᱱᱟ᱾ ᱢᱮᱛᱟᱜ ᱢᱮ, ᱫᱷᱟᱹᱨᱛᱤ ᱨᱮᱱᱟᱜ ᱠᱤᱪᱨᱤᱡ ᱠᱷᱟᱹᱰᱩᱣᱟᱹᱜ, ᱚᱠᱟᱴᱟᱜ ᱦᱚᱨᱚᱜ ᱟᱜ ᱠᱚ ᱦᱮᱱᱟᱜᱼᱟ, ᱚᱱᱟ ᱨᱮᱱ ᱜᱩᱞᱟᱢ ᱵᱟᱭ ᱵᱮᱱᱟᱣ ᱞᱮᱱᱟ᱾ ᱟᱫᱚᱢ ᱡᱚᱠᱷᱮᱡ ᱵᱚᱱ ᱟᱸᱡᱚᱢᱮᱫ ᱠᱟᱱᱟ, ᱟᱫᱚᱢ ᱦᱚᱲ ᱠᱚ ᱢᱮᱱᱟ, "ᱱᱚᱣᱟ ᱨᱮᱱᱟᱜ ᱠᱤᱪᱨᱤᱡ ᱵᱟᱝ ᱛᱟᱦᱮᱱ ᱠᱷᱟᱡ ᱤᱧ ᱫᱚ ᱜᱤᱨᱡᱟᱹ ᱵᱟᱹᱧ ᱪᱟᱞᱟᱜᱼᱟ, ᱚᱱᱟ ᱡᱤᱱᱤᱥ ᱵᱟᱝ ᱦᱩᱭ ᱞᱮᱱ ᱛᱤᱧ ᱠᱷᱟᱡ ᱤᱧ ᱫᱚ ᱵᱟᱹᱧ ᱠᱚᱭ ᱡᱚᱝᱟ, ᱵᱟᱹᱧ ᱥᱮᱣᱟ ᱫᱟᱲᱮᱭᱟᱜᱼᱟ᱾" ᱱᱚᱰᱮ ᱫᱚ ᱵᱚᱱ ᱧᱮᱞ ᱫᱟᱲᱮᱭᱟᱜᱼᱟ, ᱡᱚᱦᱚᱱ ᱫᱚ ᱠᱤᱪᱨᱤᱡ ᱠᱷᱟᱹᱰᱩᱣᱟᱹ ᱨᱮᱱ ᱚᱠᱟᱴᱟᱜ ᱟᱝᱜᱽᱨᱚᱵ ᱩᱱ ᱡᱩᱜᱽ ᱨᱮᱱ ᱦᱚᱲ ᱠᱚ ᱦᱚᱨᱚᱜ ᱮᱫ ᱠᱟᱱ ᱛᱟᱦᱮᱱᱟ, ᱚᱱᱟᱛᱮ ᱵᱟᱭ ᱵᱩᱞᱟᱹᱣ ᱚᱪᱚ ᱞᱮᱱᱟ, ᱵᱟᱭ ᱞᱟᱞᱚᱪ ᱞᱮᱱᱟ᱾ ᱟᱨ ᱛᱮᱦᱮᱧᱟᱜ ᱡᱩᱜᱽ ᱨᱮ ᱪᱮᱫ ᱞᱮᱠᱟᱱᱟᱜ ᱡᱤᱭᱚᱱ ᱵᱚᱱ ᱠᱷᱮᱢᱟᱣᱮᱫ ᱠᱟᱱᱟ, ᱥᱟᱫᱷᱟᱨᱚᱱ ᱢᱟᱹᱥᱤᱦᱤ ᱦᱚᱸ ᱟᱵᱚ ᱯᱟᱥᱮᱡ ᱱᱚᱣᱟ ᱵᱟᱵᱚᱱ ᱦᱤᱲᱤᱧ ᱫᱟᱲᱮᱭᱟᱜᱼᱟ, ᱯᱟᱥᱮᱡ ᱱᱚᱣᱟ ᱡᱤᱱᱤᱥ ᱫᱚ ᱟᱵᱚ ᱟᱰᱮ ᱯᱟᱥᱮ ᱨᱮ ᱢᱤᱫ ᱛᱟᱞᱟ ᱵᱚᱱ ᱧᱮᱞ ᱫᱟᱲᱮᱭᱟᱜᱼᱟ ᱡᱮ ᱟᱝᱜᱽᱨᱚᱵ ᱠᱚ ᱨᱮᱭᱟᱜ, ᱠᱤᱪᱨᱤᱡ ᱠᱚ ᱨᱮᱭᱟᱜ ᱟᱹᱰᱤ ᱟᱭᱢᱟ ᱞᱟᱞᱚᱪ ᱟᱵᱚ ᱠᱚ ᱛᱟᱞᱟᱨᱮ ᱧᱟᱢᱚᱜᱚᱜ ᱠᱟᱱᱟ᱾ ᱱᱩᱭ ᱡᱚᱦᱚᱱ ᱟᱵᱚ ᱥᱟᱢᱟᱝ ᱨᱮ ᱩᱫᱩᱜ ᱮᱫ ᱵᱚᱱ ᱠᱟᱱᱟ᱾ ᱩᱱᱤᱭᱟᱜ ᱟᱝᱜᱽᱨᱚᱵ ᱪᱮᱫ ᱞᱮᱠᱟᱱᱟᱜ ᱛᱟᱦᱮᱸ ᱠᱟᱱᱟ? ᱩᱱᱤᱭᱟᱜ ᱟᱝᱜᱽᱨᱚᱵ ᱫᱚ ᱟᱹᱰᱤ ᱫᱟᱹᱨᱭᱟᱹ ᱛᱟᱦᱮᱸ ᱠᱟᱱᱟ, ᱟᱹᱰᱤ ᱢᱚᱴᱟ ᱠᱤᱪᱨᱤᱡ ᱛᱟᱦᱮᱸ ᱠᱟᱱ ᱛᱟᱭᱟ᱾ ᱟᱹᱰᱤ ᱯᱷᱮᱥᱱᱮᱵᱚᱞ ᱫᱚ ᱵᱟᱝ ᱛᱟᱦᱮᱸ ᱠᱟᱱᱟ᱾ ᱧᱮᱞᱚᱜ ᱛᱮ ᱟᱢᱮᱢ ᱟᱴᱨᱮᱠᱴᱚᱜ ᱟᱢ, ᱚᱱᱠᱟᱱᱟᱜ ᱫᱚ ᱵᱟᱝ ᱛᱟᱦᱮᱸ ᱠᱟᱱᱟ᱾ ᱴᱷᱤᱠ ᱟᱭᱟᱜ ᱪᱮᱫ ᱞᱮᱠᱟᱱᱟᱜ ᱥᱟᱸᱫᱮᱥ ᱛᱟᱦᱮᱸ ᱠᱟᱱ ᱛᱟᱭᱟ, ᱟᱭᱟᱜ ᱥᱟᱸᱫᱮᱥ ᱞᱮᱠᱟᱜᱮ ᱩᱱᱤᱭᱟᱜ ᱟᱝᱜᱽᱨᱚᱵ ᱦᱚᱸ ᱛᱟᱦᱮᱸ ᱠᱟᱱ ᱛᱟᱭᱟ᱾ ᱢᱮᱛᱟᱜ ᱢᱮ, ᱚᱠᱚᱭ ᱦᱚᱸ ᱵᱟᱠᱚ ᱫᱷᱮᱭᱟᱱ ᱫᱟᱲᱮᱭᱟᱜᱼᱟ, ᱚᱱᱟ ᱱᱟᱠᱷᱟ ᱠᱚ ᱧᱮᱞ ᱦᱚᱸ ᱵᱟᱠᱚ ᱧᱮᱞ ᱫᱟᱲᱮᱭᱟᱜᱼᱟ, ᱚᱱᱠᱟᱱᱟᱜ ᱟᱝᱜᱽᱨᱚᱵ ᱮ ᱦᱚᱨᱚᱜ ᱮᱫ ᱠᱟᱱ ᱛᱟᱦᱮᱱᱟ᱾ ᱢᱮᱛᱟᱜ ᱢᱮ, ᱩᱱ ᱚᱠᱛᱮ ᱨᱮᱭᱟᱜ ᱚᱠᱟᱴᱟᱜ ᱟᱝᱜᱽᱨᱚᱵ ᱛᱟᱦᱮᱸ ᱠᱟᱱᱟ, ᱚᱱᱟ ᱠᱚ ᱡᱩᱜᱽ ᱨᱮ ᱚᱠᱟᱴᱟᱜ ᱯᱷᱮᱥᱚᱱ ᱛᱟᱦᱮᱸ ᱠᱟᱱᱟ, ᱚᱱᱟᱛᱮ ᱩᱱᱤ ᱫᱚ ᱵᱟᱭ ᱵᱩᱞᱟᱹᱣ ᱚᱪᱚ ᱞᱮᱱᱟ᱾ ᱟᱨ ᱚᱱᱟ ᱠᱷᱚᱱ ᱵᱟᱦᱨᱮ ᱜᱮ ᱛᱟᱦᱮᱸ ᱠᱟᱱᱟ᱾ ᱢᱤᱫᱴᱮᱱ ᱤᱥᱥᱚᱨ ᱨᱮᱱ ᱦᱚᱲ, ᱤᱥᱥᱚᱨ ᱨᱮᱱ ᱜᱩᱛᱤ, ᱡᱟᱣᱜᱮ ᱱᱚᱣᱟ ᱫᱤᱥᱟᱹ ᱡᱟᱹᱨᱩᱲ ᱠᱟᱱ ᱛᱟᱭᱟ, ᱤᱧ ᱥᱮᱞᱮᱫ ᱱᱚᱣᱟ ᱫᱤᱥᱟᱹ ᱦᱩᱭᱩᱜ ᱛᱟᱞᱮᱭᱟ, ᱱᱚᱣᱟ ᱫᱤᱥᱟᱹ ᱦᱩᱭᱩᱜ ᱛᱟᱵᱚᱱᱟ, ᱯᱨᱚᱵᱷᱩ ᱯᱟᱸᱡᱟᱭ ᱨᱮ, ᱯᱨᱚᱵᱷᱩᱣᱟᱜ ᱠᱟᱹᱢᱤ ᱨᱮ ᱟᱵᱚ ᱫᱚ ᱫᱷᱟᱹᱨᱛᱤ ᱨᱮᱱᱟᱜ ᱡᱟᱦᱟᱱᱟᱜ ᱟᱝᱜᱽᱨᱚᱵ ᱠᱚ, ᱠᱤᱪᱨᱤᱡ ᱠᱚ ᱡᱮᱢᱚᱱ ᱟᱵᱚᱭ ᱵᱟᱭ ᱞᱟᱞᱚᱪ ᱵᱚᱱ, ᱟᱵᱚ ᱜᱩᱞᱟᱢ ᱡᱮᱢᱚᱱ ᱟᱞᱚᱭ ᱵᱮᱱᱟᱣ ᱵᱚᱱ᱾ ᱫᱚᱥᱟᱨᱟᱜ ᱡᱤᱱᱤᱥ ᱱᱚᱰᱮ ᱵᱚᱱ ᱧᱮᱞ ᱫᱟᱲᱮᱭᱟᱜᱼᱟ, ᱚᱠᱟᱴᱟᱜ ᱫᱚ ᱩᱱᱤᱭᱟᱜ ᱡᱚᱢᱟᱜ ᱵᱟᱵᱚᱫ ᱛᱮ ᱱᱚᱰᱮ ᱚᱞ ᱠᱟᱱᱟ᱾ ᱪᱮᱫ ᱡᱚᱢᱮᱫ ᱠᱟᱱ ᱛᱟᱦᱮᱱᱟ? ᱢᱮᱱᱫᱟ, ᱟᱨ ᱯᱳᱦᱳ ᱟᱨ ᱵᱤᱨ ᱫᱩᱢᱩᱨ ᱨᱟᱥᱟᱭ ᱡᱚᱢᱮᱫ ᱛᱟᱦᱮᱸ ᱠᱟᱱᱟ᱾ ᱟᱫᱚ ᱩᱱᱤ ᱫᱚ ᱚᱱᱠᱟᱱᱟᱜ ᱡᱚᱡᱚᱢᱟᱜ ᱧᱟᱢ ᱞᱮᱫᱟ, ᱚᱠᱟᱴᱟᱜ ᱫᱚ ᱵᱤᱨ ᱨᱮᱜᱮ ᱧᱟᱢᱚᱜᱼᱟ᱾ ᱱᱚᱰᱮ ᱵᱚᱱ ᱧᱮᱞ ᱞᱮᱠᱷᱟᱱ ᱵᱟᱰᱟᱭ ᱧᱟᱢᱚᱜ ᱠᱟᱱᱟ, ᱩᱱᱤ ᱫᱚ ᱡᱟᱦᱟᱱᱟᱜ ᱢᱤᱫᱴᱮᱡ ᱨᱟᱡᱽᱥᱟᱦᱤ, ᱢᱤᱫᱴᱮᱡ ᱨᱟᱡᱽᱢᱟᱦᱟᱞ ᱨᱮ, ᱢᱤᱫᱴᱮᱡ ᱨᱟᱡᱟ ᱨᱮᱭᱟᱜ ᱚᱠᱟᱴᱟᱜ ᱡᱟᱭᱜᱟ ᱠᱟᱱᱟ, ᱚᱱᱠᱟᱱᱟᱜ ᱡᱟᱭᱜᱟ ᱨᱮᱭᱟᱜ ᱡᱚᱢᱟᱜ ᱫᱚ ᱵᱟᱭ ᱯᱟᱲᱟᱣ ᱞᱮᱱᱟ, ᱵᱟᱭ ᱧᱟᱢ ᱞᱮᱫᱟ᱾ ᱩᱱᱤᱭᱟᱜ ᱡᱚᱢᱟᱜ ᱫᱚ ᱟᱹᱰᱤ ᱥᱟᱫᱷᱟᱨᱚᱱ ᱛᱟᱦᱮᱸ ᱠᱟᱱᱟ᱾ ᱩᱱᱤ ᱫᱚ ᱚᱠᱟᱴᱟᱜ ᱟᱹᱰᱤ ᱦᱟᱭ-ᱯᱷᱟᱭ, ᱟᱹᱰᱤ ᱩᱪᱪ ᱥᱛᱚᱨ ᱞᱮᱠᱟᱱᱟᱜ ᱡᱚᱢᱟᱜ ᱧᱟᱢᱚᱜᱚᱜ ᱠᱟᱱᱟ ᱵᱟᱡᱟᱨ ᱠᱚᱨᱮ ᱥᱮ ᱨᱟᱡᱟ ᱠᱚᱣᱟᱜ ᱡᱚᱢᱟᱜ ᱴᱮᱵᱚᱞ ᱟᱲᱮᱯᱟᱥᱮ ᱨᱮ, ᱚᱱᱠᱟᱱᱟᱜ ᱡᱚᱢᱟᱜ ᱠᱷᱚᱱ ᱩᱱᱤ ᱫᱚ ᱟᱹᱰᱤ ᱯᱷᱟᱨᱟᱠ ᱛᱟᱦᱮᱸ ᱠᱟᱱᱟ᱾ ᱪᱟᱹᱴᱟᱹᱱᱤ ᱠᱷᱚᱱ ᱫᱩᱢᱩᱨ ᱨᱟᱥᱟ ᱛᱮ ᱟᱭᱟᱜ ᱞᱟᱡ ᱮ ᱯᱮᱨᱮᱡᱮᱫ ᱛᱟᱦᱮᱱᱟ᱾ ᱚᱱᱟ ᱛᱮᱜᱮ ᱩᱱᱤ ᱫᱚ ᱵᱤᱜ ᱠᱟᱱ ᱛᱟᱦᱮᱱᱟ᱾ ᱮᱠᱮᱱ ᱤᱱᱟᱹ ᱢᱚᱛᱚ ᱫᱚ ᱵᱟᱝ, ᱱᱚᱰᱮ ᱚᱞ ᱠᱟᱱᱟ, ᱯᱚᱦᱚ ᱡᱚᱢᱮᱫ ᱛᱟᱦᱮᱸ ᱠᱟᱱᱟ, ᱵᱤᱨ ᱯᱚᱦᱚ ᱡᱚᱢᱮᱫ ᱛᱟᱦᱮᱸ ᱠᱟᱱᱟ᱾ ᱟᱭᱟᱜ ᱡᱚᱢ ᱞᱟᱹᱜᱤᱫ ᱛᱮᱦᱚᱸ ᱱᱚᱰᱮ ᱵᱚᱱ ᱧᱮᱞ ᱫᱟᱲᱮᱭᱟᱜᱼᱟ, ᱟᱭᱟᱜ ᱡᱚᱢ ᱞᱟᱹᱜᱤᱫ ᱤᱥᱥᱚᱨ ᱨᱮ ᱩᱱᱤ ᱫᱚ ᱫᱤᱱᱟᱹᱢ ᱦᱤᱞᱳᱜ ᱜᱮ ᱵᱷᱚᱨᱥᱟᱜ ᱠᱟᱱ ᱛᱟᱦᱮᱸ ᱠᱟᱱᱟ᱾ ᱟᱹᱰᱤ ᱛᱮᱫ ᱜᱮ ᱥᱟᱫᱷᱟᱨᱚᱱ ᱦᱚᱲ ᱛᱟᱦᱮᱸ ᱠᱟᱱᱟ᱾ ᱟᱨ ᱫᱷᱟᱹᱨᱛᱤ ᱨᱮᱭᱟᱜ ᱚᱠᱟᱴᱟᱜ ᱡᱤᱱᱤᱥ ᱟᱵᱚᱭᱮ ᱟᱠᱚᱨᱥᱚᱱᱮᱫ ᱵᱚᱱ, ᱚᱠᱟᱴᱟᱜ ᱚᱨᱮᱫ ᱵᱚᱱ, ᱚᱱᱟ ᱠᱚ ᱡᱤᱱᱤᱥ ᱠᱷᱚᱱ ᱩᱱᱤ ᱫᱚ ᱟᱹᱰᱤ ᱯᱷᱟᱨᱟᱠ ᱜᱮ ᱛᱟᱦᱮᱸ ᱠᱟᱱᱟ᱾ ᱡᱚᱦᱚᱱ ᱟᱵᱚᱭ ᱫᱤᱥᱟᱹ ᱚᱪᱚᱭᱮᱫ ᱵᱚᱱ ᱠᱟᱱᱟ ᱡᱮ ᱱᱚᱣᱟ ᱫᱷᱟᱹᱨᱛᱤ ᱨᱮ ᱛᱤᱨᱮ ᱯᱨᱚᱵᱷᱩᱢ ᱯᱟᱸᱡᱟᱭ ᱠᱷᱟᱡ, ᱡᱤᱥᱩ ᱢᱟᱹᱥᱤᱭᱟᱜ ᱥᱟᱱᱟ ᱞᱮᱠᱟᱛᱮ ᱛᱟᱲᱟᱢ ᱢᱮᱱᱮᱫ ᱠᱟᱱ ᱠᱷᱟᱡ, ᱛᱚᱵᱮ ᱫᱚ ᱟᱹᱰᱤ ᱥᱚᱱᱛᱚᱨ ᱥᱮᱞᱮᱫ ᱛᱟᱦᱮᱱ ᱫᱚ ᱟᱹᱰᱤ ᱡᱟᱹᱨᱩᱲᱟ᱾ ᱱᱚᱰᱮ ᱡᱩᱫᱤ ᱵᱚᱱ ᱧᱮᱞ ᱞᱮᱠᱷᱟᱡ, ᱯᱚᱦᱚ ᱨᱮ ᱫᱚ ᱟᱹᱰᱤ ᱚᱫᱷᱤᱠ ᱢᱟᱛᱨᱟ ᱨᱮ ᱯᱨᱚᱴᱤᱱ ᱛᱟᱦᱮᱱ ᱠᱟᱱᱟ ᱟᱨ ᱫᱩᱢᱩᱨ ᱨᱟᱥᱟ ᱨᱮᱫᱚ ᱠᱟᱨᱵᱳᱦᱟᱭᱰᱨᱮᱴ ᱧᱟᱢᱚᱜᱚᱜ ᱠᱟᱱᱟ᱾ ᱢᱤᱫᱴᱮᱡ ᱟᱹᱰᱤ ᱥᱚᱱᱛᱩᱞᱤᱛ ᱦᱚᱲ ᱡᱚᱦᱚᱱ ᱵᱟᱯᱛᱤᱥᱤᱡ ᱫᱚ ᱛᱟᱦᱮᱸ ᱠᱟᱱᱟ᱾ ᱩᱱᱤ ᱫᱚ ᱟᱹᱰᱤ ᱢᱚᱡᱽ ᱛᱮ ᱵᱟᱰᱟᱭ ᱠᱟᱱ ᱛᱟᱦᱮᱱᱟ ᱪᱮᱫ ᱞᱮᱠᱟᱛᱮ ᱟᱯᱱᱟᱨᱟᱜ ᱦᱚᱲᱢᱚ ᱢᱮᱱᱴᱮᱱ ᱠᱟᱛᱮ ᱫᱚᱦᱚᱭ ᱦᱩᱭᱩᱜᱼᱟ, ᱟᱯᱱᱟᱨᱟᱜ ᱡᱤᱭᱚᱱ, ᱟᱯᱱᱟᱨᱟᱜ ᱦᱚᱲᱢᱚ ᱦᱟᱹᱴᱤᱧ ᱪᱮᱫ ᱞᱮᱠᱟᱛᱮ ᱯᱨᱚᱴᱤᱱ ᱟᱨ ᱠᱟᱨᱵᱳᱦᱟᱭᱰᱨᱮᱴ ᱨᱮᱭᱟᱜ ᱢᱟᱛᱨᱟ ᱥᱚᱱᱛᱩᱞᱤᱛ ᱢᱟᱛᱨᱟ ᱨᱮ ᱡᱮᱢᱚᱱ ᱛᱟᱦᱮᱱ, ᱚᱱᱟ ᱨᱮᱭᱟᱜ ᱯᱩᱨᱟᱹ ᱯᱩᱨᱟᱹ ᱩᱱᱤ ᱫᱚ ᱫᱷᱮᱭᱟᱱᱮ ᱫᱚᱦᱚᱭᱮᱫ ᱠᱟᱱ ᱛᱟᱦᱮᱱᱟ᱾ ᱢᱮᱛᱟᱜ ᱢᱮ, ᱱᱩᱭ ᱫᱚ ᱟᱭᱟᱜ ᱦᱚᱲᱢᱚ ᱨᱮᱭᱟᱜ ᱟᱹᱰᱤ ᱫᱷᱮᱭᱟᱱᱮ ᱫᱚᱦᱚᱭᱮᱫ ᱠᱟᱱ ᱛᱟᱦᱮᱱᱟ᱾ ᱟᱵᱚ ᱚᱠᱚᱭ ᱤᱥᱥᱚᱨ ᱨᱮᱱ ᱦᱚᱲ ᱠᱟᱱᱟ ᱵᱚᱱ, ᱡᱟᱹᱨᱩᱲ ᱚᱠᱟᱴᱟᱜ ᱱᱚᱣᱟ ᱦᱚᱲᱢᱚ ᱚᱠᱟᱴᱟᱜ ᱵᱚᱱ ᱧᱟᱢ ᱟᱠᱟᱫ, ᱱᱚᱣᱟ ᱦᱚᱲᱢᱚ ᱫᱚ ᱦᱟᱥᱟ ᱨᱮ ᱢᱮᱥᱟᱞᱚᱜᱼᱟ ᱢᱤᱫ ᱫᱤᱱ ᱦᱤᱞᱳᱜ᱾ ᱢᱮᱱᱠᱷᱟᱱ ᱥᱮᱣᱟ ᱡᱚᱠᱷᱮᱡ ᱟᱹᱰᱤ ᱡᱟᱹᱨᱩᱲᱟ, ᱟᱯᱱᱟᱨᱟᱜ ᱦᱚᱲᱢᱚ ᱫᱷᱮᱭᱟᱱᱟᱜ ᱦᱚᱸ ᱟᱹᱰᱤ ᱡᱟᱹᱨᱩᱲᱟ᱾ ᱯᱷᱤᱴ ᱛᱟᱦᱮᱱ, ᱥᱣᱟᱥᱛᱷ ᱛᱟᱦᱮᱱ ᱟᱹᱰᱤ ᱡᱟᱹᱨᱩᱲᱟ᱾ ᱚᱱᱟ ᱠᱚ ᱞᱟᱹᱜᱤᱫ ᱪᱮᱫ ᱪᱮᱫ ᱠᱚ ᱟᱹᱰᱤ ᱥᱚᱱᱛᱩᱞᱤᱛ ᱢᱟᱛᱨᱟ ᱨᱮ ᱡᱚᱢ ᱟᱹᱰᱤ ᱡᱟᱹᱨᱩᱲᱟ᱾ ᱱᱚᱝᱠᱟ ᱫᱚ ᱵᱟᱝ ᱠᱟᱱᱟ ᱡᱮ ᱡᱩᱫᱤ ᱠᱷᱟᱹᱞᱤ ᱡᱤᱞ ᱢᱚᱛᱚ ᱧᱟᱢᱚᱜ ᱠᱟᱱ ᱠᱷᱟᱡ, ᱠᱷᱟᱹᱞᱤ ᱥᱟᱜᱽ ᱥᱚᱵᱽᱡᱤ ᱵᱟᱹᱜᱤᱭᱟᱛᱮ ᱠᱷᱟᱹᱞᱤ ᱤᱱᱟᱹᱜᱮ ᱵᱚᱱ ᱡᱚᱢ ᱫᱟ, ᱟᱨ ᱛᱟᱭᱚᱢ ᱫᱟᱨᱟᱢ ᱡᱟᱦᱟᱱᱟᱜ ᱟᱭᱢᱟ ᱞᱮᱠᱟᱱᱟᱜ ᱢᱩᱥᱠᱤᱞᱟᱜ ᱨᱮᱵᱚᱱ ᱯᱟᱲᱟᱜᱼᱟ᱾ ᱤᱧ ᱵᱟᱹᱧ ᱢᱮᱱᱫᱟ ᱡᱮ ᱚᱱᱟ ᱠᱚᱫᱚ ᱟᱞᱚᱯᱮ ᱡᱚᱢᱟ, ᱢᱮᱱᱠᱷᱟᱱ ᱟᱯᱱᱟᱨᱟᱜ ᱦᱚᱲᱢᱚ ᱠᱟᱹᱢᱤ ᱠᱟᱹᱢᱤ ᱛᱮ ᱚᱱᱠᱟ ᱦᱚᱸ ᱵᱟᱝ ᱞᱟᱸᱜᱟᱜ ᱡᱟᱹᱨᱩᱲ ᱠᱟᱱᱟ ᱡᱮ ᱫᱟᱨᱟᱭ ᱫᱤᱱ ᱫᱚᱥᱟᱨ ᱦᱤᱞᱳᱜ ᱠᱟᱹᱢᱤ ᱞᱟᱹᱜᱤᱫ ᱫᱟᱲᱮ ᱜᱮ ᱵᱟᱝ ᱛᱟᱦᱮᱱ ᱛᱟᱢ᱾ ᱡᱚᱛᱚ ᱡᱤᱱᱤᱥ ᱟᱵᱚᱣᱟᱜ ᱦᱚᱲᱢᱚ ᱞᱟᱹᱜᱤᱫ ᱛᱮ ᱟᱹᱰᱤ ᱢᱚᱡᱽ ᱛᱮ ᱢᱤᱫᱴᱮᱡ ᱥᱚᱱᱛᱩᱞᱚᱱ ᱦᱚᱲ ᱨᱮᱭᱟᱜ ᱩᱫᱟᱦᱚᱨᱚᱱ ᱱᱚᱰᱮ ᱱᱩᱭᱮ ᱩᱫᱩᱜ ᱫᱟᱭ᱾ ᱢᱤᱫᱴᱮᱡ ᱟᱹᱰᱤ ᱥᱚᱱᱛᱩᱞᱚᱱ ᱦᱚᱲᱮ ᱛᱟᱦᱮᱸ ᱠᱟᱱᱟ ᱟᱨ ᱚᱱᱟ ᱥᱚᱱᱛᱩᱞᱤᱛ ᱢᱟᱛᱨᱟ ᱨᱮ ᱟᱦᱟᱨ ᱦᱟᱛᱟᱣᱮᱫ ᱠᱟᱱ ᱛᱟᱦᱮᱸ ᱛᱮ ᱩᱱᱤ ᱫᱚ ᱟᱯᱱᱟᱨᱟᱜ ᱡᱤᱭᱚᱱ ᱨᱮᱭᱟᱜ ᱚᱠᱟᱴᱟᱜ ᱢᱮᱛᱟᱜ ᱢᱮ, ᱢᱩᱞ ᱵᱟᱛ ᱛᱟᱦᱮᱸ ᱠᱟᱱᱟ, ᱚᱠᱟᱴᱟᱜ ᱟᱹᱰᱤ ᱡᱟᱹᱨᱩᱲᱟᱜ ᱡᱤᱱᱤᱥ ᱠᱚ ᱛᱟᱦᱮᱸ ᱠᱟᱱᱟ, ᱚᱱᱟ ᱠᱚᱨᱮ ᱫᱚ ᱟᱹᱰᱤ ᱛᱤᱨᱯᱤ ᱛᱮ ᱦᱚᱲᱮ ᱵᱮᱱᱟᱣ ᱞᱮᱱᱟ ᱟᱨ ᱚᱱᱠᱟ ᱞᱮᱠᱟᱛᱮ ᱡᱤᱭᱚᱱᱮ ᱠᱷᱮᱢᱟᱣᱮᱫ ᱛᱟᱦᱮᱸ ᱠᱟᱱᱟ᱾ ᱩᱱᱤᱭᱟᱜ ᱯᱨᱚᱪᱟᱨ ᱫᱚ ᱟᱹᱰᱤ ᱫᱟᱲᱮᱭᱟᱱᱟᱜ ᱯᱨᱚᱪᱟᱨ ᱛᱟᱦᱮᱸ ᱠᱟᱱᱟ᱾ ᱪᱮᱫᱟᱜ? ᱮᱱᱛᱮ ᱩᱱᱤᱭᱟᱜ ᱯᱨᱚᱪᱟᱨ ᱨᱮᱫᱚ ᱤᱥᱥᱚᱨᱟᱜ ᱫᱟᱲᱮ ᱵᱚᱱ ᱧᱮᱞ ᱫᱟᱲᱮ ᱠᱮᱭᱟ᱾ ᱱᱚᱣᱟ ᱦᱚᱸ ᱟᱹᱰᱤ ᱥᱟᱹᱨᱤ ᱠᱟᱛᱷᱟ ᱠᱟᱱᱟ, ᱟᱹᱰᱤ ᱥᱟᱹᱨᱤ ᱠᱟᱱᱟ ᱡᱮ ᱩᱱᱤ ᱫᱚ ᱯᱨᱚᱪᱟᱨ ᱞᱟᱹᱜᱤᱫ ᱛᱮ ᱚᱸᱰᱮ ᱫᱚ ᱵᱟᱭ ᱱᱮᱣᱛᱟ ᱚᱪᱚ ᱞᱮᱱᱟ᱾ ᱵᱟᱠᱚ ᱱᱮᱣᱛᱟ ᱞᱮᱫᱮᱭᱟ᱾ ᱵᱟᱝ ᱫᱚ ᱢᱩᱱᱫᱤᱞ ᱨᱮ ᱩᱱᱤ ᱠᱚ ᱦᱚᱦᱚᱣᱟᱫᱮ ᱛᱟᱦᱮᱱᱟ ᱯᱨᱚᱪᱟᱨ ᱞᱟᱹᱜᱤᱫ, ᱵᱟᱝ ᱫᱚ ᱥᱤᱱᱟᱜᱚᱜᱽ ᱨᱮ, ᱟᱨᱟᱫᱷᱱᱟᱞᱟᱭ ᱨᱮ, ᱵᱟᱝ ᱫᱚᱠᱚ ᱦᱚᱦᱚ ᱞᱮᱫᱮᱭᱟ ᱥᱮ ᱱᱮᱣᱛᱟ ᱞᱮᱫᱮᱭᱟ ᱡᱮ, "ᱢᱟ ᱦᱤᱡᱩᱜ ᱢᱮ ᱟᱨ ᱱᱚᱰᱮ ᱯᱨᱚᱪᱟᱨ ᱢᱮ᱾" ᱜᱟᱫᱮᱞ ᱦᱚᱲ ᱴᱷᱮᱡ ᱱᱩᱭ ᱡᱚᱦᱚᱱ ᱵᱟᱵᱟᱯᱛᱤᱥᱤᱭᱟᱜ ᱥᱟᱸᱫᱮᱥ ᱟᱸᱡᱚᱢ ᱞᱟᱹᱜᱤᱫ ᱛᱮ ᱦᱚᱲ ᱴᱷᱮᱡ ᱫᱚ ᱥᱚᱢᱚᱭ ᱫᱚ ᱵᱟᱝ ᱛᱟᱦᱮᱸ ᱠᱟᱱᱟ᱾ ᱡᱚᱦᱚᱱᱟᱜ ᱯᱨᱚᱪᱟᱨ ᱛᱮ ᱦᱚᱲ ᱟᱠᱚᱣᱟᱜ ᱢᱚᱱ ᱫᱩᱠ ᱵᱟᱠᱚ ᱦᱩᱭ ᱦᱚᱪᱚ ᱞᱟᱹᱜᱤᱫ ᱠᱚ ᱢᱮᱱᱮᱫ ᱠᱟᱱ ᱛᱟᱦᱮᱸ ᱠᱟᱱᱟ᱾ ᱮᱱᱛᱮ ᱡᱚᱦᱚᱱ ᱫᱚ ᱚᱱᱠᱟᱱᱟᱜ ᱥᱟᱸᱫᱮᱥ ᱮ ᱯᱨᱚᱪᱟᱨᱮᱫ ᱠᱟᱱ ᱛᱟᱦᱮᱱᱟ, ᱚᱠᱟᱴᱟᱜ ᱛᱮᱫᱚ ᱦᱚᱲ ᱫᱚᱠᱚ ᱢᱚᱱ ᱫᱩᱠ ᱠᱚᱣᱟ᱾ ᱩᱱ ᱚᱠᱛᱮ ᱨᱮᱱ ᱫᱷᱚᱨᱚᱢ ᱦᱚᱲ, ᱚᱠᱚᱭ ᱫᱚ ᱟᱠᱚᱣᱟᱜ ᱠᱩᱨᱩᱢᱩᱴᱩ ᱛᱮ, ᱟᱠᱚᱣᱟᱜ ᱨᱚᱲ ᱛᱮ, ᱟᱠᱚᱣᱟᱜ ᱦᱩᱫᱤᱥ ᱞᱮᱠᱟᱛᱮ ᱫᱷᱚᱨᱚᱢ ᱨᱮᱭᱟᱜ ᱟᱹᱨᱤᱪᱟᱹᱞᱤ ᱠᱚ ᱵᱮᱱᱟᱣᱮᱫ ᱠᱟᱱ ᱛᱟᱦᱮᱸ ᱠᱟᱱᱟ, ᱩᱱ ᱚᱠᱛᱮ ᱨᱮᱱ ᱫᱷᱚᱨᱚᱢ ᱦᱚᱲ ᱡᱚᱦᱚᱱᱟᱜ ᱥᱟᱸᱫᱮᱥ ᱦᱚᱛᱮᱛᱮ ᱟᱠᱚᱣᱟᱜ ᱫᱷᱚᱨᱚᱢᱟᱱᱟᱜ ᱡᱤᱱᱤᱥ ᱱᱚᱥᱴᱚᱜ ᱛᱟᱠᱚ, ᱚᱱᱟ ᱫᱚ ᱵᱟᱠᱚ ᱠᱷᱚᱡᱽ ᱞᱮᱫᱟ, ᱚᱱᱟ ᱤᱭᱟᱹᱛᱮ ᱩᱱᱤ ᱫᱚ ᱵᱟᱠᱚ ᱱᱮᱣᱛᱟᱭᱮᱫ ᱛᱟᱦᱮᱸ ᱠᱟᱱᱟ᱾ ᱢᱮᱱᱠᱷᱟᱱ ᱮᱱ ᱨᱮᱦᱚᱸ ᱡᱚᱦᱚᱱ ᱵᱟᱯᱛᱤᱥᱤᱡ ᱚᱸᱰᱮ ᱪᱟᱞᱟᱣᱮᱱᱟ, ᱚᱸᱰᱮ ᱥᱮᱴᱮᱨᱮᱱᱟ ᱟᱨ ᱢᱤᱫᱴᱮᱡ ᱱᱚᱝᱠᱟᱱᱤᱡ ᱯᱨᱚᱪᱟᱨᱚᱠ ᱵᱮᱱᱟᱣ ᱠᱟᱛᱮ ᱚᱸᱰᱮ ᱥᱮᱴᱮᱨᱮᱱᱟ, ᱚᱠᱚᱭ ᱫᱚ ᱟᱡᱽᱱᱟᱵᱤ ᱜᱮᱭᱟ᱾ ᱩᱱᱤᱭᱟᱜ ᱪᱚᱞᱚᱱ ᱵᱟᱵᱚᱫ ᱛᱮ, ᱩᱱᱤᱭᱟᱜ ᱧᱩᱛᱩᱢ ᱵᱟᱵᱚᱫ ᱛᱮ, ᱩᱱᱤᱭᱟᱜ ᱯᱷᱮᱢᱟᱥ ᱵᱟᱵᱚᱫ ᱛᱮ ᱵᱚᱱ ᱜᱟᱞᱢᱟᱨᱟᱣ ᱞᱮᱠᱷᱟᱡ, ᱩᱱᱤ ᱫᱚ ᱪᱮᱫ ᱜᱮ ᱩᱱᱟᱹᱜ ᱯᱨᱚᱪᱚᱞᱤᱛ ᱦᱚᱲ ᱜᱮ ᱵᱟᱭ ᱛᱟᱦᱮᱸ ᱠᱟᱱᱟ᱾ ᱟᱨ ᱢᱤᱫᱴᱮᱡ ᱟᱡᱽᱱᱟᱵᱤ ᱯᱚᱯᱚᱨᱪᱟᱨᱤᱡ ᱵᱮᱱᱟᱣ ᱠᱟᱛᱮ ᱚᱸᱰᱮ ᱥᱮᱴᱮᱨᱮᱱᱟ᱾ ᱟᱹᱰᱤ ᱫᱟᱲᱮᱭᱟᱱᱟᱜ ᱥᱟᱸᱫᱮᱥ ᱠᱚ ᱯᱨᱚᱪᱟᱨ ᱠᱮᱫᱟᱭ, ᱞᱟᱹᱭᱟᱫ ᱠᱚᱣᱟᱭ, ᱟᱨ ᱜᱟᱫᱮᱞ ᱜᱟᱫᱮᱞ ᱦᱚᱲ ᱠᱚ ᱩᱱᱤ ᱴᱷᱮᱱ ᱠᱚ ᱦᱮᱡ ᱮᱱᱟ ᱟᱨ ᱵᱟᱯᱛᱤᱥᱢᱟ ᱠᱚ ᱦᱟᱛᱟᱣ ᱠᱮᱫᱟ᱾ ᱩᱱ ᱚᱠᱛᱮ ᱨᱮᱱ ᱯᱨᱚᱪᱟᱨᱚᱠ ᱠᱚᱣᱟᱜ ᱚᱠᱟᱴᱟᱜ ᱥᱴᱟᱭᱤᱞ ᱛᱟᱦᱮᱸ ᱠᱟᱱᱟ, ᱚᱱᱠᱟ ᱞᱮᱠᱟ ᱫᱚ ᱛᱷᱚᱲᱟ ᱜᱟᱱ ᱦᱚᱸ ᱡᱚᱦᱚᱱ ᱫᱚ ᱵᱟᱯᱛᱤᱥᱤᱡ ᱫᱚ ᱵᱟᱭ ᱧᱮᱞᱚᱜ ᱠᱟᱱ ᱛᱟᱦᱮᱸ ᱠᱟᱱᱟ᱾ ᱩᱱ ᱡᱚᱠᱷᱮᱡ ᱨᱮᱱ ᱯᱚᱯᱚᱨᱪᱟᱨᱤᱡ ᱠᱚᱣᱟᱜ ᱚᱠᱟᱴᱟᱜ ᱫᱷᱟᱨᱟ ᱛᱟᱦᱮᱸ ᱠᱟᱱᱟ, ᱚᱠᱟᱴᱟᱜ ᱥᱴᱟᱭᱤᱞ ᱛᱟᱦᱮᱸ ᱠᱟᱱᱟ, ᱦᱚᱨᱚᱜ ᱨᱮᱭᱟᱜ ᱥᱮ ᱟᱝᱜᱽᱨᱚᱵ ᱦᱚᱨᱚᱜ ᱨᱮᱭᱟᱜ ᱥᱮ ᱡᱚᱢ ᱧᱩ ᱠᱚ ᱨᱮᱭᱟᱜ, ᱱᱩᱭ ᱡᱚᱦᱚᱱᱟᱜ ᱡᱤᱵᱚᱱ ᱫᱚ ᱯᱩᱨᱟᱹ ᱞᱮᱠᱟᱛᱮ ᱵᱷᱮᱜᱟᱨ ᱜᱮ ᱛᱟᱦᱮᱸ ᱠᱟᱱᱟ, ᱵᱤᱞᱠᱩᱞ ᱵᱤ ᱟᱞᱟᱜᱽ ᱛᱟᱦᱮᱸ ᱠᱟᱱᱟ᱾ ᱢᱮᱱᱠᱷᱟᱱ ᱢᱤᱫᱴᱮᱡ ᱡᱤᱱᱤᱥ ᱩᱱᱤᱭᱟᱜ ᱡᱤᱵᱚᱱ ᱨᱮ ᱛᱟᱦᱮᱸ ᱠᱟᱱᱟ, ᱢᱤᱫᱴᱮᱡ ᱡᱤᱱᱤᱥ ᱦᱚᱲ ᱠᱚ ᱧᱮᱞ ᱫᱟᱲᱮ ᱠᱮᱭᱟ, ᱟᱨ ᱚᱱᱟ ᱫᱚ ᱛᱟᱦᱮᱸ ᱠᱟᱱᱟ ᱤᱥᱥᱚᱨᱟᱜ ᱫᱟᱲᱮ᱾ ᱩᱱᱤ ᱫᱚ ᱤᱥᱥᱚᱨᱟᱜ ᱫᱟᱲᱮ ᱥᱟᱶᱛᱮ ᱯᱨᱚᱪᱟᱨᱮᱫ ᱛᱟᱦᱮᱱᱟ᱾ ᱤᱥᱥᱚᱨᱟᱜ ᱫᱟᱲᱮ ᱛᱩᱞᱩᱡ ᱩᱱᱤ ᱫᱚ ᱦᱚᱲ ᱠᱚ ᱥᱟᱢᱟᱝ ᱨᱮ ᱛᱤᱸᱜᱩᱱ ᱠᱟᱛᱮ ᱯᱨᱚᱪᱟᱨᱮᱫ ᱠᱟᱱ ᱛᱟᱦᱮᱸ ᱠᱟᱱᱟ᱾ ᱡᱚᱦᱚᱱ ᱟᱵᱚ ᱫᱚ ᱪᱮᱫ ᱪᱮᱫ ᱟᱵᱚᱱ ᱠᱟᱱᱟ? ᱡᱚᱦᱚᱱ ᱵᱟᱯᱛᱤᱥᱤ ᱚᱠᱟ ᱠᱚ ᱠᱟᱛᱷᱟ ᱱᱤᱛ ᱦᱟᱹᱵᱤᱡ ᱵᱚᱱ ᱧᱮᱞ ᱠᱮᱫᱟ, ᱪᱮᱫ ᱮ ᱪᱮᱫ ᱟᱵᱚᱱ ᱠᱟᱱᱟ? ᱩᱱᱤ ᱫᱚ ᱟᱵᱚᱭᱮ ᱪᱮᱫ ᱟᱵᱚᱱ ᱠᱟᱱᱟ᱾ ᱱᱚᱣᱟ ᱫᱷᱟᱹᱨᱛᱤ ᱨᱮᱵᱚᱱ ᱛᱟᱦᱮᱱ ᱠᱟᱱᱟ, ᱴᱷᱤᱠ ᱜᱮᱭᱟ᱾ ᱱᱚᱣᱟ ᱥᱚᱢᱟᱡᱽ ᱨᱮᱵᱚᱱ ᱛᱟᱦᱮᱱ ᱠᱟᱱᱟ, ᱴᱷᱤᱠ ᱜᱮᱭᱟ᱾ ᱢᱮᱱᱠᱷᱟᱱ ᱱᱚᱣᱟ ᱫᱷᱟᱹᱨᱛᱤ ᱨᱮ ᱚᱠᱟ ᱴᱷᱮᱡ ᱧᱩᱛ ᱦᱮᱱᱟᱜ, ᱚᱠᱟᱴᱟᱜ ᱵᱮᱪᱚᱞᱚᱱ ᱞᱮᱠᱟᱱᱟᱜ ᱠᱚ ᱵᱮᱣᱦᱟᱨᱟ, ᱟᱹᱰᱤ ᱵᱟᱹᱲᱤᱡ ᱵᱟᱹᱲᱤᱡ ᱠᱚ ᱨᱚᱲᱟ, ᱫᱮᱞᱟ ᱟᱵᱚ ᱱᱚᱣᱟ ᱫᱷᱟᱹᱨᱛᱤ ᱨᱮᱱ ᱦᱚᱲ ᱠᱚ ᱞᱮᱠᱟ ᱟᱞᱚ ᱵᱚᱱ ᱛᱟᱲᱟᱢ ᱢᱟ᱾ ᱱᱚᱣᱟ ᱫᱷᱟᱹᱨᱛᱤ ᱨᱮᱱ ᱦᱚᱲ ᱠᱚ ᱞᱮᱠᱟ ᱟᱞᱚ ᱵᱚᱱ ᱪᱟᱞᱟᱜ ᱢᱟ, ᱟᱞᱚ ᱵᱚᱱ ᱞᱟᱲᱪᱟᱲᱚᱜ ᱢᱟ᱾ ᱪᱮᱫ ᱞᱮᱠᱟ ᱱᱚᱣᱟ ᱫᱷᱟᱹᱨᱛᱤ ᱨᱮᱱ ᱦᱚᱲ ᱠᱚ ᱵᱮᱼᱟᱥ ᱢᱚᱱᱮᱭᱟᱱ ᱛᱮ, ᱮᱠᱮᱱ ᱫᱷᱟᱹᱨᱛᱤ ᱨᱮᱜᱮ ᱡᱤᱭᱚᱱ ᱢᱮᱱᱟᱜᱼᱟ, ᱚᱱᱠᱟᱱᱟᱜ ᱦᱩᱫᱤᱥ ᱛᱮᱠᱚ ᱪᱤᱠᱟᱹᱭᱮᱫ ᱠᱟᱱ, ᱚᱱᱠᱟ ᱫᱚ ᱡᱮᱢᱚᱱ ᱟᱞᱚᱵᱚᱱ ᱪᱤᱠᱟᱹᱭ ᱢᱟ᱾ ᱟᱵᱚ ᱫᱚ ᱡᱮᱢᱚᱱ ᱡᱩᱫᱟᱹ ᱜᱮᱵᱚᱱ ᱧᱮᱞᱚᱜ ᱢᱟ, ᱚᱱᱟ ᱟᱵᱚᱭ ᱫᱤᱥᱟᱹ ᱚᱪᱚᱭᱮᱫ ᱵᱚᱱ ᱠᱟᱱᱟ᱾ ᱟᱵᱚᱣᱟᱜ ᱦᱚᱨᱚᱜᱟᱜ ᱠᱚᱨᱮ, ᱟᱵᱚᱣᱟᱜ ᱜᱟᱞᱢᱟᱨᱟᱣ ᱠᱚᱨᱮ, ᱟᱵᱚᱣᱟᱜ ᱛᱤᱸᱜᱩ ᱫᱩᱲᱩᱵ ᱠᱚᱨᱮ, ᱟᱵᱚᱣᱟᱜ ᱚᱠᱟᱴᱟᱜ ᱦᱮᱞᱢᱮᱞ ᱢᱮᱱᱟᱜ ᱛᱟᱵᱚᱱ, ᱚᱱᱟ ᱠᱚᱨᱮ ᱟᱹᱰᱤ ᱡᱟᱹᱨᱩᱲ ᱜᱮᱭᱟ ᱡᱮ ᱟᱵᱚ ᱫᱚ ᱡᱮᱢᱚᱱ ᱡᱩᱫᱟᱹ ᱜᱮ ᱵᱚᱱ ᱧᱮᱞᱚᱜ ᱢᱟ᱾ ᱮᱠᱮᱱ ᱱᱚᱣᱟ ᱫᱤᱥᱟᱹ ᱟᱹᱰᱤ ᱡᱟᱹᱨᱩᱲᱟ ᱟᱵᱚᱣᱟᱜ ᱡᱤᱭᱚᱱ ᱨᱮ᱾ ᱮᱠᱮᱱ ᱱᱚᱣᱟ ᱡᱤᱱᱤᱥ ᱟᱵᱚ ᱫᱤᱥᱟᱹ ᱦᱩᱭᱩᱜ ᱛᱟᱵᱚᱱᱟ ᱡᱮ ᱯᱨᱚᱵᱷᱩᱣᱟᱜ ᱥᱟᱱᱟ ᱟᱵᱚᱣᱟᱜ ᱡᱤᱭᱚᱱ ᱞᱟᱹᱜᱤᱫ ᱫᱚ ᱪᱮᱫ ᱠᱟᱱᱟ? ᱤᱥᱥᱚᱨ ᱫᱚ ᱪᱮᱫ ᱮ ᱠᱷᱚᱡ ᱠᱟᱫᱟ? ᱪᱮᱫᱟᱜ ᱤᱧᱮ ᱵᱟᱧᱪᱟᱣ ᱠᱟᱫᱤᱧᱟ? ᱪᱮᱫᱟᱜ ᱩᱱᱤ ᱫᱚ ᱟᱭᱟᱜ ᱡᱤᱣᱮᱫ ᱠᱟᱛᱷᱟ ᱠᱚ ᱥᱚᱫᱚᱨ ᱠᱟᱫᱟ? ᱤᱧᱟᱹᱜ ᱡᱤᱭᱚᱱ ᱪᱮᱫᱟᱜ ᱮ ᱥᱤᱨᱡᱟᱹᱣ ᱠᱟᱫᱟ? ᱪᱮᱫ ᱤᱭᱟᱹᱛᱮ ᱤᱧ ᱫᱚ ᱛᱮᱦᱮᱧ ᱦᱟᱹᱵᱤᱡ ᱢᱤᱱᱟᱹᱧᱟ? ᱚᱱᱟ ᱠᱚ ᱡᱤᱱᱤᱥ ᱦᱩᱫᱤᱥ ᱟᱹᱰᱤ ᱡᱟᱹᱨᱩᱲᱟ᱾ ᱫᱤᱥᱟᱹ ᱦᱩᱭᱩᱜ ᱛᱟᱵᱚᱱᱟ ᱡᱮ ᱟᱵᱚ ᱱᱚᱣᱟ ᱫᱷᱟᱹᱨᱛᱤ ᱨᱮ ᱟᱹᱰᱤ ᱥᱤᱱᱥᱤᱭᱟᱨᱞᱤ ᱤᱥᱥᱚᱨ ᱥᱟᱢᱟᱝ ᱨᱮ ᱡᱮᱢᱚᱱ ᱵᱚᱱ ᱛᱟᱲᱟᱢ ᱟᱨ ᱩᱱᱤᱜᱮ ᱥᱟᱨᱦᱟᱣ ᱟᱨ ᱢᱟᱱ ᱟᱨ ᱤᱡᱽᱡᱚᱛ ᱵᱚᱱ ᱮᱢᱟᱭ ᱢᱟ᱾ ᱵᱟᱝ ᱪᱤᱠᱟᱹᱜᱼᱟ ᱡᱩᱫᱤ ᱟᱢ ᱫᱷᱟᱹᱨᱛᱤ ᱨᱮᱱ ᱠᱚ ᱞᱮᱠᱟ ᱡᱤᱭᱚᱱ ᱵᱟᱢ ᱠᱷᱮᱢᱟᱣ ᱫᱟᱲᱮᱭᱟᱜ ᱠᱟᱱᱟ᱾ ᱵᱟᱝ ᱪᱤᱠᱟᱹᱜᱼᱟ ᱡᱩᱫᱤ ᱟᱢ ᱵᱟᱝ ᱧᱩ ᱵᱩᱞᱩᱜ ᱠᱟᱱᱟᱢ᱾ ᱵᱟᱝ ᱪᱤᱠᱟᱹᱜᱼᱟ ᱡᱮ ᱟᱢ ᱵᱟᱢ ᱡᱷᱚᱜᱽᱲᱟᱜ ᱠᱟᱱᱟ᱾ ᱵᱟᱝ ᱪᱤᱠᱟᱹᱜᱼᱟ ᱡᱩᱫᱤ ᱜᱷᱩᱥ ᱵᱟᱢ ᱦᱟᱛᱟᱣᱮᱫ ᱠᱟᱱᱟ᱾ ᱵᱟᱝ ᱪᱤᱠᱟᱹᱜᱼᱟ ᱡᱩᱫᱤ ᱵᱟᱯᱞᱟᱣ ᱠᱟᱱᱟᱢ ᱟᱨ ᱜᱤᱫᱽᱨᱟᱹ ᱠᱚ ᱵᱟᱝ ᱦᱩᱭᱩᱜ ᱠᱟᱱ ᱛᱟᱢᱟ᱾ ᱵᱟᱝ ᱪᱤᱠᱟᱹᱜᱼᱟ ᱡᱩᱫᱤ ᱦᱟᱯᱛᱟ ᱨᱮ ᱟᱭᱢᱟ ᱫᱷᱟᱣ ᱠᱚᱭ ᱡᱚᱝ ᱞᱟᱹᱜᱤᱫ ᱥᱮ ᱜᱤᱨᱡᱟᱹ ᱨᱮ ᱥᱮᱞᱮᱫᱚᱜ ᱞᱟᱹᱜᱤᱫ ᱪᱟᱞᱟᱜ ᱦᱩᱭᱩᱜ ᱠᱟᱱ ᱛᱟᱢᱟ᱾ ᱟᱞᱚᱢ ᱪᱤᱱᱛᱟᱹᱭᱟ, ᱵᱟᱝ ᱪᱤᱠᱟᱹᱜᱼᱟ ᱡᱩᱫᱤ ᱥᱚᱱᱚᱛ ᱦᱚᱲ ᱞᱮᱠᱟ ᱟᱹᱰᱤ ᱥᱟᱫᱷᱟᱨᱚᱱ ᱡᱤᱭᱚᱱ ᱮᱢ ᱠᱷᱮᱢᱟᱣᱮᱫ ᱠᱟᱱᱟ᱾ ᱵᱟᱝ ᱪᱤᱠᱟᱹᱜᱼᱟ ᱡᱩᱫᱤ ᱟᱢ ᱡᱩᱫᱟᱹ ᱜᱮᱭᱟᱢ, ᱮᱱᱛᱮ ᱡᱤᱥᱩ ᱟᱢᱮ ᱡᱩᱫᱟᱹ ᱜᱮ ᱵᱮᱱᱟᱣ ᱟᱠᱟᱫ ᱢᱮᱭᱟ ᱟᱨᱮᱢ ᱵᱟᱰᱟᱭ ᱧᱟᱢ ᱠᱟᱫᱟ, ᱵᱟᱧᱪᱟᱣ ᱮᱢ ᱧᱟᱢ ᱠᱟᱫᱟ᱾ ᱵᱟᱝ ᱪᱤᱠᱟᱹᱜᱼᱟ ᱡᱩᱫᱤ ᱩᱱᱤ ᱯᱨᱚᱵᱷᱩ ᱟᱢᱮ ᱵᱟᱧᱪᱟᱣ ᱠᱟᱜ ᱢᱮᱭᱟᱭ, ᱮᱱᱛᱮ ᱩᱱᱤᱭᱟᱜ ᱠᱟᱹᱢᱤ ᱜᱮ ᱱᱚᱣᱟ ᱠᱟᱱ ᱛᱟᱭᱟ ᱡᱮ ᱟᱢᱮ ᱵᱟᱧᱪᱟᱣ ᱢᱮᱭᱟ, ᱱᱚᱥᱴᱚ ᱠᱷᱚᱡ ᱵᱟᱧᱪᱟᱣ ᱢᱮᱭᱟ, ᱡᱟᱭᱡᱩᱜᱽ ᱨᱮᱭᱟᱜ ᱱᱚᱨᱚᱠ ᱠᱷᱚᱡ ᱵᱟᱧᱪᱟᱣ ᱠᱟᱜ ᱢᱮᱭᱟᱭ᱾ ᱱᱚᱣᱟ ᱫᱷᱟᱹᱨᱛᱤ ᱫᱚ ᱛᱤᱥ ᱦᱚᱸ ᱟᱵᱚᱣᱟᱜ ᱡᱤᱭᱚᱱ ᱨᱮ ᱥᱟᱥᱚᱱᱚᱜ ᱞᱟᱹᱜᱤᱫ ᱫᱚ ᱵᱟᱝ ᱵᱮᱱᱟᱣ ᱠᱟᱱᱟ᱾ ᱟᱫᱚ ᱚᱱᱟ ᱤᱭᱟᱹᱛᱮ ᱫᱮᱞᱟ, ᱱᱚᱣᱟ ᱫᱷᱟᱹᱨᱛᱤ, ᱱᱚᱣᱟ ᱥᱚᱝᱥᱟᱨ ᱫᱚ ᱟᱞᱚ ᱚᱱᱩᱢᱚᱛᱤ ᱵᱚᱱ ᱮᱢᱟᱭ ᱢᱟ ᱡᱮ ᱟᱵᱚ ᱠᱚᱣᱟᱜ ᱡᱤᱭᱚᱱ ᱨᱮ ᱱᱚᱣᱟ ᱫᱷᱟᱹᱨᱛᱤ ᱨᱮᱭᱟᱜ ᱡᱤᱱᱤᱥᱮ ᱟᱵᱚᱭᱮ ᱥᱟᱥᱚᱱ ᱟᱵᱚᱱ᱾ ᱟᱨ ᱚᱱᱟ ᱤᱭᱟᱹᱛᱮ ᱟᱵᱚᱣᱟᱜ ᱡᱤᱭᱚᱱ ᱫᱚ ᱫᱷᱟᱹᱨᱛᱤ ᱠᱷᱚᱱ, ᱫᱷᱟᱹᱨᱛᱤ ᱨᱮᱱ ᱦᱚᱲ ᱠᱚ ᱠᱷᱚᱱ ᱵᱷᱮᱜᱟᱨ ᱜᱮ ᱛᱟᱦᱮᱱ ᱟᱹᱰᱤ ᱡᱟᱹᱨᱩᱲᱟ᱾ ᱤᱥᱥᱚᱨ ᱥᱟᱶᱛᱮ ᱟᱵᱚ ᱵᱚᱱ ᱡᱚᱲᱟᱣ ᱠᱟᱱᱟ, ᱤᱥᱥᱚᱨ ᱥᱟᱶᱛᱮ ᱟᱵᱚᱣᱟᱜ ᱢᱮᱞ ᱦᱩᱭ ᱠᱟᱱᱟ, ᱟᱨ ᱩᱱᱤᱭᱟᱜ ᱛᱤᱨᱮ ᱟᱵᱚ ᱫᱚ ᱟᱯᱱᱟᱨᱟᱜ ᱡᱤᱭᱚᱱ ᱡᱤᱢᱟᱹ ᱦᱩᱭᱩᱜ ᱛᱟᱵᱚᱱᱟ᱾ ᱫᱮᱞᱟ, ᱟᱯᱱᱟᱨᱟᱜ ᱡᱤᱭᱚᱱ ᱫᱚ ᱫᱷᱟᱹᱨᱛᱤ ᱠᱷᱚᱱ ᱵᱷᱮᱜᱟᱨ ᱠᱟᱛᱮ ᱤᱥᱥᱚᱨ ᱴᱷᱮᱱ ᱵᱚᱱ ᱟᱹᱜᱩᱭᱟ ᱟᱨ ᱤᱥᱥᱚᱨ ᱥᱟᱶᱛᱮ ᱵᱚᱱ ᱡᱟᱢᱟᱲ ᱟᱠᱟᱱ ᱵᱚᱱ ᱛᱟᱦᱮᱱᱟ᱾ ᱮᱱᱛᱮ ᱤᱥᱥᱚᱨᱟᱜ ᱠᱟᱛᱷᱟ ᱱᱚᱣᱟ ᱢᱮᱛᱟ ᱵᱚᱱ ᱠᱟᱱᱟ᱾ ᱠᱚᱨᱤᱱᱛᱷ ᱠᱚ ᱞᱟᱹᱜᱤᱫ ᱚᱠᱟᱴᱟᱜ ᱫᱚᱥᱟᱨᱟᱜ ᱪᱤᱴᱷᱤ ᱠᱟᱱᱟ, ᱚᱱᱟ ᱨᱮᱭᱟᱜ 6 ᱦᱟᱹᱴᱤᱧ ᱟᱨ ᱚᱱᱟ ᱨᱮᱭᱟᱜ 10 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱯᱨᱚᱵᱷᱩᱭᱮ ᱢᱮᱱᱮᱫ ᱠᱟᱱᱟ, ᱩᱱᱠᱩ ᱛᱟᱞᱟ ᱠᱷᱚᱱ ᱚᱠᱚᱭ ᱫᱚ ᱧᱩᱛ ᱨᱮᱱ ᱠᱟᱱᱟ ᱠᱚ, ᱚᱠᱚᱭ ᱫᱚᱠᱚ ᱟᱥᱩᱫᱷ ᱜᱮᱭᱟ ᱠᱚ, ᱵᱮᱫᱷᱚᱨᱚᱢ ᱦᱚᱲ ᱠᱟᱱᱟ ᱠᱚ, ᱩᱱᱠᱩ ᱛᱟᱞᱟ ᱠᱷᱚᱱ ᱩᱰᱩᱠ ᱪᱟᱞᱟᱜ ᱯᱮ᱾ ᱩᱱᱠᱩ ᱛᱟᱞᱟ ᱠᱷᱚᱱ ᱩᱰᱩᱠ ᱪᱟᱞᱟᱜ ᱯᱮ ᱟᱨ ᱵᱷᱮᱜᱟᱨᱚᱜ ᱯᱮ, ᱯᱨᱚᱵᱷᱩᱭᱮ ᱢᱮᱱ ᱮᱫᱟ᱾ ᱥᱤᱥᱤᱨᱡᱟᱹᱣᱤᱡ ᱯᱨᱚᱵᱷᱩᱭᱮ ᱢᱮᱱ ᱮᱫᱟ᱾ ᱪᱮᱫᱟᱜ? ᱡᱮᱢᱚᱱ ᱤᱥᱥᱚᱨ ᱟᱭᱟᱜ ᱢᱩᱴᱷᱟᱹᱱ ᱨᱮ ᱟᱵᱚᱭᱮ ᱵᱮᱱᱟᱣ ᱫᱟᱲᱮᱭᱟᱵᱚᱱ᱾ ᱟᱫᱚ ᱪᱮᱫ ᱛᱤᱦᱤᱧ ᱵᱚᱱ ᱠᱚᱭᱟ? ᱪᱮᱫ ᱟᱫᱚ ᱛᱤᱦᱤᱧ ᱵᱚᱱ ᱠᱩᱨᱩᱢᱩᱴᱩᱭᱟ ᱡᱮ ᱤᱥᱥᱚᱨ ᱟᱵᱚᱣᱟᱜ ᱡᱤᱭᱚᱱ ᱨᱮ ᱟᱭᱟᱜ ᱦᱟᱦᱟᱲᱟ ᱠᱟᱹᱢᱤᱭᱮ ᱥᱚᱫᱚᱨ ᱟᱨ ᱟᱵᱚ ᱠᱚᱣᱟᱜ ᱦᱚᱨᱚᱜᱟᱜ ᱠᱚ, ᱟᱝᱜᱽᱨᱚᱵ ᱠᱚ, ᱟᱵᱚᱣᱟᱜ ᱚᱠᱟᱴᱟᱜ ᱡᱚᱢᱟᱜ ᱠᱚ ᱦᱮᱱᱟᱜ, ᱚᱱᱟ ᱠᱚᱨᱮ ᱟᱵᱚ ᱫᱚ ᱡᱮᱢᱚᱱ ᱱᱚᱣᱟ ᱫᱷᱟᱹᱨᱛᱤ ᱨᱮᱭᱟᱜ ᱚᱠᱟᱴᱟᱜ ᱞᱟᱞᱚᱪ ᱠᱟᱱᱟ, ᱚᱱᱟ ᱨᱮᱱ ᱜᱩᱞᱟᱢ ᱡᱮᱢᱚᱱ ᱟᱞᱚᱵᱚᱱ ᱵᱮᱱᱟᱜ, ᱢᱮᱱᱠᱷᱟᱱ ᱤᱥᱥᱚᱨ ᱪᱮᱫ ᱞᱮᱠᱟ ᱢᱮᱱᱮᱫ ᱠᱟᱱ, ᱚᱱᱟ ᱫᱷᱟᱨᱟ ᱛᱮᱦᱚᱸ ᱟᱵᱚ ᱤᱥᱥᱚᱨ ᱥᱟᱶᱛᱮ ᱢᱤᱫᱴᱮᱡ ᱢᱚᱡᱽ ᱡᱤᱭᱚᱱ ᱵᱚᱱ ᱠᱷᱮᱢᱟᱣ ᱫᱟᱲᱮᱭᱟᱜᱼᱟ᱾ ᱱᱚᱣᱟ ᱚᱠᱟᱴᱟᱜ ᱮᱠᱮᱱ ᱡᱚᱦᱚᱱ ᱯᱚᱯᱚᱨᱪᱟᱨᱤᱡ ᱮ ᱛᱟᱦᱮᱸ ᱠᱟᱱᱟ, ᱮᱠᱮᱱ ᱩᱱᱤ ᱞᱟᱹᱜᱤᱫ ᱛᱮᱫᱚ ᱵᱟᱝ ᱠᱟᱱᱟ, ᱢᱮᱱᱠᱷᱟᱱ ᱟᱵᱚ ᱚᱠᱚᱭ ᱤᱥᱥᱚᱨ ᱵᱚᱱ ᱯᱟᱸᱡᱟᱭᱮᱫᱮ ᱠᱟᱱ, ᱟᱵᱚ ᱡᱚᱛᱚ ᱦᱚᱲ ᱞᱟᱹᱜᱤᱫ ᱱᱚᱣᱟ ᱫᱚ ᱢᱤᱫᱴᱮᱱ ᱱᱟᱢᱩᱱᱟ ᱠᱟᱱᱟ ᱡᱮ ᱟᱵᱚ ᱠᱚᱣᱟᱜ ᱟᱝᱜᱽᱨᱚᱵ ᱟᱨ ᱡᱚᱢ ᱧᱩ ᱠᱚᱣᱟᱜ ᱡᱤᱱᱤᱥ ᱦᱚᱛᱮ ᱛᱮᱦᱚᱸ ᱡᱮᱢᱚᱱ ᱤᱥᱥᱚᱨᱟᱜ ᱜᱮ ᱢᱟᱱ ᱟᱨ ᱢᱚᱦᱤᱢᱟ ᱦᱩᱭᱩᱜ᱾ ᱚᱱᱟ ᱨᱮᱵᱚᱱ ᱥᱚᱫᱚᱨ ᱫᱟᱲᱮᱭᱟᱜ ᱡᱮ ᱡᱚᱢᱟᱜ ᱡᱤᱱᱤᱥ ᱠᱚ ᱥᱮ ᱟᱝᱜᱽᱨᱚᱵ ᱥᱮ ᱠᱤᱪᱨᱤᱡ ᱠᱚ ᱚᱠᱟ ᱠᱚ ᱦᱮᱱᱟᱜᱼᱟ, ᱚᱱᱟ ᱫᱚ ᱤᱧ ᱨᱮᱱ ᱤᱥᱥᱚᱨ ᱫᱚ ᱵᱟᱝ, ᱵᱤᱪᱠᱚᱢ ᱟᱢ ᱠᱟᱱ ᱜᱮᱭᱟᱢ ᱤᱧ ᱨᱮᱱ ᱤᱥᱥᱚᱨ, ᱟᱨ ᱟᱢ ᱜᱮ ᱡᱚᱛᱚ ᱠᱷᱚᱱ ᱢᱟᱨᱟᱝ, ᱟᱢ ᱜᱮᱧ ᱥᱟᱨᱦᱟᱣ ᱢᱮ ᱠᱟᱱᱟ᱾ ᱡᱟᱹᱨᱩᱲ ᱟᱵᱚᱣᱟᱜ ᱡᱤᱭᱚᱱ ᱨᱮ ᱢᱤᱫᱴᱮᱡ ᱢᱚᱡᱽ ᱥᱚᱵᱷᱭᱚᱛᱟ ᱨᱮᱭᱟᱜ ᱠᱤᱪᱨᱤᱡ ᱠᱷᱟᱹᱰᱩᱣᱟᱹᱜ ᱠᱚ ᱦᱩᱭᱩᱜ ᱡᱟᱹᱨᱩᱲ ᱠᱟᱱᱟ, ᱢᱮᱱᱠᱷᱟᱱ ᱛᱤᱥ ᱨᱮᱜᱮ ᱱᱚᱣᱟ ᱫᱚ ᱡᱮᱢᱚᱱ ᱜᱩᱞᱟᱢ ᱟᱞᱚᱭ ᱵᱮᱱᱟᱣ ᱵᱚᱱ ᱢᱟ᱾ ᱤᱥᱚᱨ ᱟᱵᱚ ᱡᱚᱛᱚ ᱦᱚᱲᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱤᱥᱚᱨ ᱥᱟᱶᱛᱮ ᱛᱟᱲᱟᱢ ᱞᱟᱹᱜᱤᱫ, ᱤᱥᱚᱨᱟᱜ ᱥᱟᱱᱟ ᱞᱮᱠᱟᱛᱮ ᱡᱤᱭᱚᱱ ᱠᱷᱮᱢᱟᱣ ᱞᱟᱹᱜᱤᱫ ᱛᱮ ᱫᱮᱞᱟ ᱵᱚᱱ ᱤᱥᱚᱨ ᱵᱚᱱ ᱢᱮᱛᱟᱭᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱᱤ ᱪᱚᱴ ᱥᱮᱨᱢᱟ ᱨᱮ ᱢᱮᱱᱟᱢ ᱤᱥᱚᱨ ᱵᱟᱵᱟ, ᱟᱨ ᱢᱤᱫ ᱫᱷᱟᱣ ᱟᱢ ᱥᱟᱢᱟᱝ ᱨᱮᱞᱮ ᱦᱤᱡᱩᱜ ᱠᱟᱱᱟ ᱯᱨᱚᱵᱷᱩ, ᱟᱨ ᱟᱞᱮᱭᱟᱜ ᱡᱤᱭᱚᱱ ᱠᱚ ᱟᱢᱟᱜ ᱛᱤ ᱨᱮᱞᱮ ᱡᱤᱢᱟᱹᱭᱮᱫ ᱠᱟᱱᱟ᱾ ᱯᱨᱚᱵᱷᱩ, ᱱᱚᱣᱟ ᱫᱚ ᱟᱹᱰᱤ ᱥᱟᱹᱨᱤ ᱥᱟᱹᱨᱤ ᱠᱟᱛᱷᱟ᱾ ᱚᱠᱚᱭ ᱟᱢ ᱠᱚ ᱯᱟᱸᱡᱟᱭ ᱢᱮ ᱠᱟᱱ, ᱪᱮᱫ ᱞᱮᱠᱟᱛᱮ ᱫᱷᱟᱹᱨᱛᱤ ᱨᱮᱱᱟᱜ ᱡᱤᱱᱤᱥ ᱠᱷᱚᱱ ᱡᱤᱭᱚᱱ ᱫᱚ ᱵᱷᱮᱜᱟᱨ ᱜᱮ ᱫᱚᱦᱚ ᱡᱟᱹᱨᱩᱲ ᱠᱟᱱᱟ᱾ ᱯᱨᱚᱵᱷᱩ, ᱱᱚᱣᱟ ᱠᱚ ᱡᱤᱱᱤᱥ ᱮᱠᱮᱱ ᱟᱸᱡᱚᱢ ᱞᱟᱹᱜᱤᱫ ᱡᱮᱢᱚᱱ ᱵᱟᱝ ᱦᱩᱭᱩᱜ, ᱵᱤᱪᱠᱚᱢ ᱱᱚᱣᱟ ᱠᱚ ᱠᱟᱛᱷᱟ ᱫᱤᱥᱟᱹ ᱫᱚᱦᱚ ᱠᱟᱛᱮ ᱫᱤᱱᱟᱹᱢ ᱦᱤᱞᱳᱜ ᱨᱮᱭᱟᱜ ᱡᱤᱭᱚᱱ ᱨᱮ ᱡᱮᱢᱚᱱ ᱢᱚᱡᱽ ᱛᱮ ᱡᱤᱭᱚᱱ ᱞᱮ ᱠᱷᱮᱢᱟᱣ ᱫᱟᱲᱮᱭᱟᱜ, ᱚᱱᱟ ᱞᱟᱹᱜᱤᱫ ᱛᱮ ᱜᱚᱲᱚ ᱟᱞᱮ ᱢᱮ᱾ ᱟᱭᱢᱟ ᱫᱷᱟᱣ ᱯᱨᱚᱵᱷᱩ ᱚᱱᱠᱟᱱᱟᱜ ᱦᱩᱭ ᱠᱟᱱᱟ, ᱚᱠᱟᱴᱟᱜ ᱨᱮᱫᱚ ᱯᱨᱚᱵᱷᱩ ᱟᱭᱢᱟ ᱫᱷᱟᱣ ᱟᱢ ᱥᱟᱨᱦᱟᱣ ᱮᱢᱟᱭ ᱵᱟᱹᱜᱤᱭᱟᱛᱮ, ᱟᱢᱟᱜ ᱢᱟᱱ ᱟᱨ ᱤᱡᱽᱡᱚᱛ ᱮᱢᱟᱭ ᱵᱟᱹᱜᱤᱭᱟᱛᱮ, ᱯᱨᱚᱵᱷᱩ, ᱱᱚᱣᱟ ᱫᱷᱟᱹᱨᱛᱤ ᱨᱮᱱᱟᱜ ᱚᱠᱟᱴᱟᱜ ᱠᱤᱪᱨᱤᱡ ᱠᱷᱟᱹᱰᱩᱣᱟᱹ ᱠᱚ ᱦᱮᱱᱟᱜᱼᱟ, ᱟᱝᱜᱽᱨᱚᱵ ᱠᱚ ᱦᱮᱱᱟᱜᱼᱟ, ᱡᱚᱢᱟᱜ ᱠᱚ ᱦᱮᱱᱟᱜᱼᱟ, ᱥᱟᱡᱟᱣ ᱨᱮᱭᱟᱜ ᱡᱤᱱᱤᱥ ᱠᱚ ᱦᱮᱱᱟᱜᱼᱟ, ᱚᱱᱟ ᱠᱚᱨᱮ ᱞᱮ ᱜᱩᱞᱟᱢᱚᱜ ᱨᱮᱞᱮ ᱪᱟᱞᱟᱜ ᱠᱟᱱᱟ᱾ ᱯᱨᱚᱵᱷᱩ, ᱪᱷᱟᱰᱟᱣ ᱠᱟᱞᱮ ᱢᱮ, ᱥᱟᱹᱫᱷᱤᱱ ᱠᱟᱞᱮ ᱢᱮ᱾ ᱯᱨᱚᱵᱷᱩ, ᱟᱢᱜᱮ ᱫᱟᱭᱟᱣᱟᱞᱮ ᱢᱮ᱾ ᱟᱞᱮ ᱡᱚᱛᱚ ᱦᱚᱲ ᱯᱨᱚᱵᱷᱩ ᱟᱢᱟᱜ ᱛᱤᱨᱮᱞᱮ ᱡᱤᱢᱟᱹᱜ ᱠᱟᱱᱟ ᱟᱨᱞᱮ ᱠᱚᱭᱮᱜ ᱠᱟᱱᱟ ᱯᱨᱚᱵᱷᱩ, ᱡᱮ ᱟᱢᱟᱜ ᱥᱟᱱᱟ ᱞᱮᱠᱟᱛᱮ ᱡᱮᱢᱚᱱ ᱡᱤᱭᱚᱱ ᱞᱮ ᱠᱷᱮᱢᱟᱣ, ᱟᱢᱟᱜ ᱚᱠᱟᱴᱟᱜ ᱡᱟᱭᱡᱩᱜᱽ ᱡᱤᱭᱚᱱ ᱨᱮᱭᱟᱜ ᱯᱨᱚᱵᱷᱩ ᱵᱷᱚᱨ ᱠᱟᱱᱟ, ᱚᱱᱟ ᱡᱮᱢᱚᱱ ᱞᱮ ᱧᱟᱢ ᱫᱟᱲᱮᱭᱟᱜ᱾ ᱟᱨ ᱯᱨᱚᱵᱷᱩ ᱞᱮ ᱠᱚᱭᱮᱜ ᱠᱟᱱᱟ, ᱚᱠᱚᱭ ᱠᱚ ᱱᱤᱛ ᱦᱟᱹᱵᱤᱡ ᱯᱨᱚᱵᱷᱩ ᱧᱩᱛ ᱨᱮ ᱢᱮᱱᱟᱜ ᱠᱚ, ᱩᱱᱠᱩᱢ ᱪᱷᱟᱰᱟᱣ ᱠᱚᱣᱟ, ᱩᱱᱠᱩᱢ ᱵᱟᱧᱪᱟᱣ ᱮᱢᱟᱣ ᱠᱚᱣᱟ, ᱡᱤᱭᱚᱱᱮᱢ ᱮᱢᱟᱣ ᱠᱚᱣᱟ᱾ ᱯᱨᱚᱵᱷᱩ, ᱟᱢ ᱜᱮ ᱯᱨᱚᱵᱷᱩ, ᱢᱟᱱ ᱟᱨ ᱤᱡᱽᱡᱚᱛ ᱮᱢ ᱧᱟᱢ, ᱚᱱᱟ ᱞᱟᱹᱜᱤᱫ ᱛᱮ ᱡᱮᱢᱚᱱ ᱞᱮ ᱠᱩᱨᱩᱢᱩᱴᱩᱭ, ᱟᱢ ᱜᱮ ᱜᱚᱲᱚ ᱟᱞᱮ ᱢᱮ᱾ ᱱᱤᱭᱟᱹ ᱠᱚ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫ ᱠᱟᱱᱟ, ᱞᱮ ᱠᱚᱭᱮᱫ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱤᱱ᱾ ᱟᱨ ᱢᱤᱫ ᱫᱷᱟᱣ ᱟᱯᱮ ᱡᱚᱛᱚ ᱠᱚ ᱡᱤᱥᱩ ᱢᱟᱨᱟᱝ, ᱤᱥᱚᱨ ᱟᱯᱮ ᱡᱚᱛᱚ ᱦᱚᱲ ᱵᱷᱳᱨ ᱟᱯᱮ ᱢᱟ᱾ ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱮᱸᱜᱮᱡ ᱨᱮ, ᱪᱟᱦᱮ